ᱟᱫᱮᱭᱟ, ᱢᱮᱛᱟᱭ ᱠᱟᱱᱟ, "ᱫᱮᱞᱟ ᱵᱚᱱ ᱛᱮᱦᱮᱧ ᱫᱚ ᱟᱨ ᱠᱟᱛᱷᱟ, ᱟᱵᱚ ᱫᱚ ᱵᱤᱡᱩ ᱵᱤᱨ ᱛᱮ ᱠᱟᱛᱷᱟ ᱨᱟᱱ ᱯᱟᱸᱡᱟ ᱵᱚᱱ ᱪᱟᱞᱟᱜᱼᱟ᱾" ᱵᱤᱡᱩ ᱵᱤᱨ ᱛᱮ ᱨᱟᱱ ᱯᱟᱸᱡᱟ ᱵᱚᱱ ᱨᱟᱱ ᱯᱟᱸᱡᱟ ᱵᱚᱱ ᱪᱟᱞᱟᱜᱼᱟ᱾ ᱟᱫᱚᱭ ᱢᱮᱛᱟᱭ ᱠᱟᱱᱟ, "ᱦᱮᱸ ᱜᱚᱲᱚᱢ, ᱟᱨ ᱟᱹᱞᱤᱧ ᱢᱟ ᱚᱠᱟ ᱥᱮᱫ ᱮᱢ ᱤᱫᱤᱭᱮᱫ ᱞᱤᱧᱟ, ᱟᱨ ᱟᱹᱞᱤᱧ ᱢᱟ ᱵᱤᱡᱩ ᱵᱤᱨ ᱦᱚᱸ ᱵᱟᱹᱞᱤᱧ ᱧᱮᱞ ᱟᱠᱟᱫᱼᱟ᱾" ᱟᱫᱚ ᱪᱚᱞᱚ ᱥᱮ ᱦᱟᱸᱜ, ᱤᱧ ᱛᱚᱧ ᱤᱫᱤᱭᱮᱫ ᱵᱤᱱᱟ, ᱟᱨ ᱤᱧ ᱯᱟᱸᱡᱟ ᱠᱮᱫ ᱵᱤᱱ᱾ ᱟᱫᱚ ᱯᱤᱞᱪᱩ ᱵᱟᱵᱟ ᱠᱷᱚᱱᱛᱟ ᱫᱚ ᱯᱤᱞᱪᱩ ᱟᱭᱳ ᱴᱩᱝᱠᱤ᱾ ᱵᱤᱡᱩ ᱵᱤᱨ ᱛᱮ, ᱵᱤᱡᱩ ᱵᱤᱨ ᱛᱮ ᱠᱚ ᱪᱟᱞᱟᱜ ᱨᱟᱱ ᱯᱟᱸᱡᱟ ᱛᱮ᱾ ᱯᱤᱞᱪᱩ ᱟᱭᱳ ᱴᱩᱝᱠᱤ ᱫᱚ ᱯᱤᱞᱪᱩ ᱵᱟᱵᱟ ᱠᱷᱚᱱᱛᱟ, ᱯᱤᱞᱪᱩ ᱟᱭᱳ ᱴᱩᱝᱠᱤ ᱫᱚ ᱯᱤᱞᱪᱩ ᱵᱟᱵᱟ ᱠᱷᱚᱱᱛᱟ, ᱵᱤᱡᱩ ᱵᱤᱨ ᱛᱮ᱾ ᱦᱮᱸ᱾ ᱯᱤᱞᱪᱩ ᱵᱟᱵᱟ, ᱯᱤᱞᱪᱩ ᱟᱭᱳ ᱟᱨ ᱞᱤᱴᱟᱹ ᱜᱚᱰᱮᱛ ᱠᱚ ᱪᱟᱞᱟᱜ ᱠᱟᱱᱟ ᱵᱤᱡᱩᱵᱤᱨ ᱨᱟᱱ ᱯᱟᱸᱡᱟ᱾ ᱦᱮᱸ᱾ ᱟᱫᱚ ᱦᱟᱹᱲᱩ ᱢᱟᱢᱚ ᱫᱚ ᱪᱮᱫᱟᱜ ᱮ ᱜᱤᱛᱤᱡ ᱟᱠᱟᱱᱟ? ᱚᱱᱟ ᱜᱮᱛᱚᱭᱟ᱾ ᱦᱟᱹᱲᱩ ᱢᱟᱢᱚ ᱫᱚ ᱦᱟᱸᱜ ᱟᱫᱚᱭ ᱢᱮᱛᱟᱭ ᱠᱟᱱᱟ, "ᱮ ᱢᱟᱢᱚ, ᱮ ᱢᱟᱢᱚ, ᱱᱚᱣᱟ ᱞᱟᱞ ᱞᱟᱴᱟ ᱨᱮᱫᱚ ᱪᱮᱫᱟᱜ ᱮᱢ ᱜᱤᱛᱤᱡ ᱟᱠᱟᱱᱟ?" ᱦᱮᱸ᱾ ᱟᱫᱚ ᱩᱱᱨᱮ ᱞᱟᱹᱭᱮᱜᱼᱟᱭ, "ᱚᱠᱚᱭ ᱯᱮ ᱦᱚᱦᱚᱣᱟᱹᱧ ᱠᱟᱱᱟ ᱟᱨ ᱚᱠᱚᱭ ᱫᱚ ᱢᱟᱢᱚ ᱢᱮᱱᱛᱮ ᱯᱮ ᱦᱚᱦᱚᱣᱟᱫᱤᱧᱟ?" ᱦᱮᱸ᱾ ᱟᱫᱚ ᱞᱟᱹᱭᱮᱜᱼᱟᱭ, "ᱢᱟᱢᱚ, ᱤᱧ ᱜᱤᱧ ᱦᱚᱦᱚᱣᱟᱢ ᱠᱟᱱᱟ, ᱟᱨ ᱱᱚᱣᱟ ᱞᱟᱞ ᱞᱟᱴᱟ ᱨᱮᱫᱚ ᱪᱮᱫ ᱠᱷᱟᱹᱛᱤᱨ ᱮᱢ ᱜᱤᱛᱤᱡ ᱟᱠᱟᱱᱟ? ᱪᱮᱫᱟᱜ ᱮᱢ ᱜᱤᱛᱤᱡ ᱟᱠᱟᱱᱟ?" ᱟᱫᱚ ᱞᱟᱹᱭᱮᱜᱼᱟᱭ, "ᱵᱷᱟᱹᱜᱽᱱᱤ, ᱵᱷᱟᱹᱜᱤᱢ ᱦᱚᱦᱚᱣᱟᱫᱤᱧ, ᱦᱟᱱᱮ ᱥᱮᱛᱟᱜ ᱠᱷᱚᱱᱤᱧ ᱜᱤᱛᱤᱡ ᱟᱠᱟᱱᱟ, ᱵᱟᱹᱥᱭᱟᱹᱢ ᱛᱤᱠᱤᱱᱚᱜ ᱠᱟᱱᱟ, ᱵᱮᱨᱮᱫ ᱜᱮ ᱵᱟᱹᱧ ᱵᱮᱨᱮᱫ ᱫᱟᱲᱮᱭᱟᱜ ᱠᱟᱱᱟ᱾" ᱦᱮᱸ᱾ ᱟᱫᱚ ᱞᱟᱹᱭᱮᱜᱼᱟᱭ, "ᱦᱮᱸ ᱢᱟᱢᱚ, ᱟᱨ ᱠᱟᱛᱷᱟ ᱪᱮᱫ ᱠᱷᱟᱹᱛᱤᱨ ᱮᱢ ᱜᱤᱛᱤᱡ ᱟᱠᱟᱱᱟ, ᱪᱮᱫᱟᱜ ᱮᱢ ᱜᱤᱛᱤᱡ ᱟᱠᱟᱱᱟ?" ᱟᱫᱚ ᱞᱟᱹᱭᱮᱜᱼᱟᱭ, "ᱢᱟᱢᱚ, ᱟᱨ ᱠᱟᱛᱷᱟ ᱪᱮᱫᱟᱜ ᱮᱢ ᱜᱤᱛᱤᱡ ᱟᱠᱟᱱᱟ?" ᱟᱫᱚ ᱞᱟᱹᱭᱮᱜᱼᱟᱭ, "ᱚᱱᱟ ᱡᱚ ᱵᱤᱞᱤᱧ ᱡᱚᱢᱟᱱ ᱛᱟᱦᱮᱸᱫ, ᱟᱨ ᱚᱱᱟ ᱩᱰᱷᱟᱹ ᱜᱚᱲᱚᱢ ᱜᱟᱰᱟ ᱨᱮᱭᱟᱜ ᱫᱟᱜ ᱤᱧ ᱧᱩ ᱞᱮᱜᱼᱟ, ᱦᱮᱸ᱾ ᱟᱨ ᱚᱱᱟ ᱩᱰᱷᱟᱹ ᱜᱚᱲᱚᱢ ᱜᱟᱰᱟ ᱨᱮᱭᱟᱜ ᱫᱟᱜ ᱫᱚ ᱱᱩᱱ ᱡᱳᱨ ᱵᱩᱵᱩᱞᱟ, ᱤᱧ ᱫᱚ ᱵᱟᱹᱧ ᱵᱟᱰᱟᱭᱟ᱾" ᱦᱮᱸ᱾ ᱟᱫᱚ ᱞᱤᱴᱟᱹᱭ ᱢᱚᱱᱮᱭᱟ ᱚᱸᱰᱮ ᱜᱮ ᱦᱟᱸᱜ ᱨᱟᱱ ᱫᱚ ᱢᱮᱱᱟᱜ ᱟᱠᱟᱫᱼᱟ, ᱟᱨ ᱠᱟᱛᱷᱟ ᱱᱩᱭ ᱦᱟᱹᱲᱩ ᱜᱮ ᱤᱫᱤᱭᱮ ᱦᱩᱭᱩᱜᱼᱟ᱾ ᱦᱟᱹᱲᱩ ᱜᱮ ᱤᱫᱤᱭᱮ ᱦᱩᱭᱩᱜᱼᱟ᱾ ᱟᱫᱚᱭ ᱢᱮᱛᱟᱭ ᱠᱟᱱᱟ, "ᱪᱚᱞᱚ ᱥᱮ ᱠᱟᱛᱷᱟ, ᱟᱨ ᱚᱠᱟᱨᱮ ᱢᱮᱱᱟᱜᱼᱟ ᱵᱩᱰᱷᱟᱹ ᱜᱚᱲᱚᱢ ᱜᱟᱰᱟ, ᱟᱨ ᱚᱠᱟᱨᱮ ᱫᱟᱜ ᱧᱩ ᱞᱮᱜᱼᱟ, ᱟᱨ ᱚᱸᱰᱮ ᱜᱮ ᱤᱫᱤ ᱞᱮᱢ, ᱟᱨ ᱚᱸᱰᱮ ᱜᱮ ᱦᱟᱸᱜ ᱟᱞᱮ ᱦᱚᱸᱞᱮ ᱚᱸᱰᱮᱱᱟᱜ ᱫᱟᱜ ᱞᱮ ᱧᱩᱭᱟ᱾" ᱦᱮᱸ᱾ ᱟᱫᱚ ᱞᱤᱴᱟᱹ ᱫᱚᱭ ᱢᱚᱱᱮ ᱜᱚᱫ ᱠᱮᱜᱼᱟ ᱦᱟᱸᱜ, ᱚᱸᱰᱮ ᱜᱮᱵᱚᱱ ᱪᱟᱞᱟᱣ ᱞᱮᱱᱠᱷᱟᱱ ᱚᱸᱰᱮ ᱜᱮ ᱨᱟᱱᱩ ᱨᱟᱱ ᱢᱮᱱᱟᱜᱼᱟ, ᱟᱨ ᱚᱸᱰᱮ ᱵᱚᱱ ᱪᱟᱞᱟᱣ ᱞᱮᱱᱠᱷᱟᱱ ᱨᱟᱱ ᱵᱚᱱ ᱯᱟᱸᱡᱟ ᱧᱟᱢᱟ᱾ ᱨᱟᱱ ᱵᱚᱱ ᱯᱟᱸᱡᱟ ᱧᱟᱢᱟ᱾ ᱟᱫᱚ ᱠᱚ ᱞᱟᱹᱭᱮᱜᱼᱟ, "ᱠᱟᱛᱷᱟ ᱪᱚᱞᱚ ᱠᱟᱛᱷᱟ ᱚᱸᱰᱮ ᱜᱮᱵᱚᱱ ᱪᱟᱞᱟᱜᱼᱟ᱾" ᱟᱫᱚ ᱞᱟᱹᱭᱮᱜᱼᱟᱭ, "ᱢᱟᱢᱚ, ᱛᱷᱤᱨ ᱛᱷᱤᱨ ᱛᱮᱫᱚ ᱪᱮᱫ ᱞᱮᱠᱟ ᱵᱚᱱ ᱪᱟᱞᱟᱜᱼᱟ? ᱟᱨ ᱪᱚᱞᱚ ᱥᱮ ᱠᱟᱛᱷᱟ ᱡᱟᱦᱟᱱᱟᱜ ᱠᱚᱵᱚᱱ ᱞᱟᱹᱭ ᱤᱫᱤᱭᱮᱜᱼᱟ᱾" ᱦᱮᱸ, ᱦᱮᱸ᱾ ᱟᱫᱚ ᱞᱟᱹᱭᱮᱜᱼᱟ, "ᱦᱮᱸ ᱛᱮ ᱢᱟᱢᱚ, ᱟᱨ ᱠᱟᱛᱷᱟ ᱪᱮᱫ ᱮᱢ ᱡᱚᱢ ᱞᱮᱫ ᱛᱮ ᱟᱨ ᱚᱠᱟᱨᱮ ᱫᱟᱜ ᱧᱩ ᱞᱮᱫ ᱛᱮ, ᱢᱟᱥᱮ ᱚᱱᱟᱜᱮ ᱞᱟᱹᱭ ᱤᱫᱤ ᱢᱮ᱾" ᱦᱮᱸ᱾ ᱟᱫᱚ ᱞᱟᱹᱭᱮᱜᱼᱟ, ᱡᱚ ᱵᱤᱞᱤ ᱢᱟᱹᱧ ᱡᱚᱢᱟᱱᱟ ᱵᱟᱜᱟᱱᱤ ᱫᱟᱜ ᱤᱧ ᱢᱟᱛᱮ ᱛᱟᱹᱱᱤ᱾ ᱡᱤᱠᱷᱟᱹᱱ ᱚᱠᱟ ᱦᱟᱸᱜ ᱚᱱᱟ, ᱢᱟᱱᱮ ᱵᱩᱰᱷᱟᱹ ᱜᱚᱲᱚᱢ ᱜᱟᱰᱟ ᱵᱚᱱ ᱢᱮᱛᱟᱜ ᱠᱟᱱ ᱫᱚ, ᱦᱮᱸ, ᱦᱮᱸ᱾ ᱟᱫᱚ ᱚᱸᱰᱮ ᱫᱚᱠᱤᱱ ᱥᱮᱴᱮᱨ ᱠᱮᱫᱼᱟ᱾ ᱚᱸᱰᱮ ᱫᱚᱠᱚ ᱥᱮᱴᱮᱨ ᱠᱮᱫᱼᱟ᱾ ᱟᱫᱚ ᱚᱸᱰᱮ ᱠᱚ ᱥᱮᱴᱮᱨ ᱠᱮᱫ ᱠᱷᱟᱱ ᱞᱟᱹᱭᱮᱫᱼᱟᱭ, "ᱮ ᱵᱷᱟᱹᱜᱽᱱᱤ, ᱱᱚᱰᱮᱱᱟᱜ ᱫᱟᱜ ᱜᱤᱧ ᱧᱩ ᱞᱮᱜᱼᱟ᱾" ᱦᱮᱸ, ᱦᱮᱸ᱾ ᱟᱫᱚ ᱚᱸᱰᱮ ᱜᱮ ᱦᱟᱸᱜ ᱚᱱᱮ ᱡᱮ ᱨᱟᱹᱱᱩ ᱨᱟᱱ ᱢᱟᱱᱮ ᱫᱟᱜ ᱞᱤᱸᱜᱤ ᱞᱤᱸᱜᱤ ᱛᱮ ᱚᱱᱮ ᱡᱮ ᱨᱮᱦᱮᱫ ᱠᱚ ᱦᱟᱸᱜ ᱟᱹᱨᱩᱵ ᱟᱠᱟᱱᱟ ᱥᱮ, ᱦᱮᱸ᱾ ᱟᱫᱚ ᱞᱟᱹᱭᱮᱫᱼᱟ, ᱱᱚᱜᱼᱚ ᱱᱟ ᱜᱮ ᱞᱤᱴᱟᱹᱭ ᱞᱟᱹᱭᱮᱫᱼᱟ, ᱱᱚᱜᱼᱚ ᱱᱟ ᱜᱮ ᱨᱟᱱ ᱠᱟᱱᱟ᱾ ᱟᱪᱪᱷᱟ, ᱟᱪᱪᱷᱟ᱾ ᱟᱫᱚ ᱚᱱᱟ ᱡᱚᱠᱷᱚᱱ ᱵᱟᱨ ᱛᱤ ᱛᱮᱠᱚ ᱨᱟᱪᱟ ᱠᱮᱜᱼᱟ ᱥᱮ, ᱦᱮᱸ᱾ ᱟᱫᱚ ᱯᱤᱞᱪᱩ ᱟᱭᱳ ᱪᱮᱫ ᱮ ᱪᱤᱠᱟᱹ ᱠᱮᱜᱼᱟ? ᱢᱮᱱᱮᱫ ᱫᱚ ᱞᱤᱴᱟᱹ ᱜᱚᱸᱥᱟᱭ ᱫᱚᱠᱚ ᱴᱷᱮᱞᱟᱣ ᱵᱷᱤᱸᱫᱟᱹᱲ ᱜᱚᱫ ᱠᱟᱫᱮᱭᱟ᱾ ᱞᱤᱴᱟᱹ ᱜᱚᱸᱥᱟᱭ ᱫᱚᱠᱚ ᱴᱷᱮᱞᱟᱣ ᱵᱷᱤᱸᱫᱟᱹᱲ ᱜᱚᱫ ᱠᱟᱫᱮᱭᱟ᱾ ᱟᱫᱚ ᱞᱟᱹᱭᱟ, "ᱪᱷᱤ ᱜᱚᱲᱚᱢ, ᱱᱚᱣᱟ ᱦᱚᱸᱛᱟᱢ ᱨᱟᱱ᱾ ᱟᱪᱪᱷᱟ, ᱱᱤᱛᱚᱜ ᱫᱷᱟᱹᱨᱤᱡ ᱟᱭᱳ ᱛᱟᱠᱚ ᱠᱚ ᱡᱚᱠᱷᱚᱱ ᱵᱤᱨ ᱛᱮ ᱵᱟᱵᱟ ᱛᱟᱠᱚ ᱥᱟᱞᱟᱜ ᱨᱟᱱ, ᱢᱟᱱᱮ ᱞᱟ ᱠᱚ ᱪᱟᱞᱟᱜᱼᱟ᱾ ᱦᱮᱸ᱾ ᱟᱫᱚ ᱢᱤᱫ ᱠᱩᱰᱤ ᱠᱚ ᱩᱭᱩᱝ ᱞᱮᱠᱷᱟᱱ ᱚᱱᱟᱜᱮ ᱱᱤᱛᱚᱜ ᱦᱚᱸ ᱢᱟᱲᱟᱝ ᱠᱚ ᱴᱷᱮᱞᱟᱣ ᱠᱚᱸᱰᱮᱞ ᱠᱚᱣᱟ, ᱟᱨ ᱛᱚᱵᱮᱭᱮᱱᱟ ᱨᱟᱱ ᱠᱚ ᱞᱟᱭᱟ᱾" ᱚ᱾ ᱢᱮᱱᱮᱫ ᱫᱚ ᱱᱚᱣᱟ ᱫᱚ ᱢᱟᱱᱮ ᱞᱤᱴᱟᱹ ᱜᱮᱠᱚ ᱴᱷᱮᱞᱟᱣ ᱵᱷᱤᱸᱫᱟᱹᱲ ᱠᱮᱫᱮᱭᱟ᱾ ᱞᱤᱴᱟᱹ ᱜᱮᱠᱚ ᱴᱷᱮᱞᱟᱣ ᱵᱷᱤᱸᱫᱟᱹᱲ᱾ ᱟᱫᱚ ᱨᱟᱱ ᱢᱟᱠᱚ ᱟᱹᱜᱩ ᱠᱮᱫ ᱜᱮ, ᱨᱟᱱ ᱠᱚ ᱟᱹᱜᱩ ᱠᱮᱫ ᱠᱷᱟᱱ ᱦᱤᱡᱩᱜ ᱦᱤᱡᱩᱜ ᱛᱮ ᱦᱟᱸᱜ ᱪᱮᱫ ᱠᱚ ᱪᱤᱠᱟᱹ ᱠᱮᱫᱟ? ᱢᱮᱱᱮᱫ ᱫᱚ ᱥᱟᱜᱟᱫ ᱪᱟᱣᱞᱮ ᱠᱚ ᱯᱩᱴᱩᱨ ᱛᱚᱨᱟ ᱠᱮᱫᱟ᱾ ᱥᱟᱜᱟᱫ ᱪᱟᱣᱞᱮ ᱠᱚ ᱯᱩᱴᱩᱨ ᱦᱚᱴᱚ ᱠᱮᱫᱟ᱾ ᱥᱟᱜᱟᱫ ᱪᱟᱣᱞᱮ ᱠᱚ ᱯᱩᱴᱩᱨ ᱛᱚᱨᱟ ᱠᱮᱫ ᱠᱷᱟᱱ ᱢᱮᱱᱮᱫ ᱫᱚ ᱨᱟᱹᱱᱩ ᱠᱚ ᱛᱮᱭᱟᱨ ᱠᱮᱫᱟ᱾ ᱨᱟᱹᱱᱩ ᱠᱚ ᱛᱮᱭᱟᱨ ᱠᱮᱫᱟ᱾ ᱨᱟᱹᱱᱩ ᱠᱚ ᱛᱮᱭᱟᱨ ᱠᱮᱫ ᱠᱷᱟᱱ ᱯᱮ ᱢᱟᱦᱟ ᱯᱚᱨᱮ ᱟᱨᱦᱚᱸ ᱡᱚᱠᱷᱚᱱ ᱦᱮᱡ ᱟᱠᱟᱱᱟ, ᱦᱚᱸ᱾ ᱤᱱᱟᱹ ᱛᱮᱫᱚ ᱤᱠᱷᱟᱹᱱ ᱯᱩᱸᱰ ᱜᱮ ᱛᱮᱦᱮ ᱛᱮᱦᱮ ᱨᱟᱹᱱᱩ ᱫᱚ ᱦᱟᱸᱜ ᱩᱰᱷᱟᱹᱣ ᱟᱠᱟᱱᱟ᱾ ᱟᱪᱪᱷᱟ, ᱟᱪᱪᱷᱟ᱾ ᱟᱫᱚ ᱩᱱᱨᱮ ᱞᱟᱹᱭᱮᱫᱼᱟᱭ ᱞᱤᱴᱟᱹ ᱜᱚᱸᱥᱟᱭ, ᱞᱟᱹᱭᱮᱫᱼᱟᱭ, ᱦᱮᱸ, ᱟᱨ ᱠᱟᱛᱷᱟ ᱱᱚᱣᱟ ᱢᱟ ᱱᱟᱯᱟᱭ ᱜᱮ ᱧᱮᱞᱚᱜ ᱠᱟᱱᱟ, ᱵᱮᱥ ᱜᱮ ᱛᱚ ᱠᱟᱛᱷᱟ ᱱᱚᱜᱼᱚᱭ ᱛᱮᱭᱟᱨ ᱟᱠᱟᱱᱟ᱾ ᱦᱚᱸ, ᱦᱚᱸ᱾ ᱟᱫᱚ ᱩᱱᱨᱮ ᱦᱟᱸᱜ ᱚᱠᱚᱭ ᱯᱤᱞᱪᱩ ᱟᱭᱳ ᱛᱟᱦᱮᱸ ᱠᱟᱱᱟ ᱥᱮ, ᱩᱱᱤ ᱞᱟᱹᱭᱮᱫᱼᱟᱭ, ᱚᱠᱚᱭ ᱛᱮᱭᱟᱨ ᱟᱠᱟᱫᱼᱟ? ᱤᱧ ᱫᱚ ᱠᱟᱛᱷᱟ, ᱤᱧ ᱜᱮᱛᱚ ᱨᱟᱹᱱᱩ ᱵᱩᱰᱷᱤ, ᱤᱧ ᱜᱮᱛᱚ ᱨᱟᱹᱱᱩ ᱵᱩᱰᱷᱤ᱾ ᱦᱚᱸ, ᱦᱚᱸ᱾ ᱟᱫᱚ ᱚᱱᱟ ᱠᱷᱟᱹᱛᱤᱨ ᱛᱮ ᱯᱤᱞᱪᱩ ᱟᱭᱳ ᱧᱩᱛᱩᱢ ᱫᱚ ᱵᱟᱨᱭᱟ ᱛᱟᱭ᱾ ᱪᱮᱫ ᱞᱮᱠᱟ? ᱯᱳᱭᱞᱳ ᱧᱩᱛᱩᱢ ᱦᱩᱭᱩᱜ ᱠᱟᱱᱟ ᱯᱤᱞᱪᱩ ᱟᱭᱳ, ᱦᱚᱸ᱾ ᱵᱚᱛᱚᱨ ᱠᱚᱜ ᱛᱮ᱾ ᱦᱚᱸ᱾ ᱟᱨ ᱫᱚᱥᱟᱨ ᱧᱩᱛᱩᱢ ᱛᱟᱭ ᱫᱚ ᱩᱱᱤ ᱨᱟᱹᱱᱩᱭ ᱵᱮᱱᱟᱣ ᱞᱮᱫ ᱛᱮ ᱩᱱᱤ ᱫᱚ ᱨᱟᱹᱱᱩ ᱵᱩᱰᱷᱤ ᱵᱚᱱ ᱢᱮᱛᱟᱭ ᱜᱮᱭᱟ᱾ ᱚ, ᱟᱪᱪᱷᱟ, ᱟᱪᱪᱷᱟ᱾ ᱩᱱᱤ ᱫᱚ ᱦᱟᱸᱜ ᱨᱟᱹᱱᱩ ᱵᱩᱰᱷᱤ ᱵᱚᱱ ᱢᱮᱛᱟᱭ ᱜᱮᱭᱟ᱾ ᱟᱫᱚ ᱤᱱᱟᱹ ᱛᱟᱭᱚᱢ ᱫᱚ ᱪᱮᱫ ᱠᱚ ᱪᱤᱠᱟᱹ ᱠᱮᱜᱼᱟ? ᱢᱮᱱᱮᱫ ᱫᱚ ᱞᱟᱲ ᱥᱟᱠᱟᱢ ᱠᱚ ᱠᱷᱟᱞᱟᱜ ᱠᱮᱫ ᱛᱮ ᱟᱫᱚ ᱨᱟᱱ ᱠᱚ ᱨᱚᱯᱟᱢ ᱠᱮᱜᱼᱟ᱾ ᱦᱚᱸ᱾ ᱟᱫᱚ ᱨᱟᱱ ᱡᱚᱠᱷᱚᱱ ᱠᱚ ᱨᱚᱯᱟᱢ ᱠᱮᱜᱼᱟ, ᱦᱚᱸ᱾ ᱟᱫᱚ ᱨᱟᱱ ᱡᱚᱠᱷᱚᱱ ᱠᱚ ᱨᱚᱯᱟᱢ ᱠᱮᱜᱼᱟ, ᱚᱸᱰᱮ ᱦᱟᱸᱜ ᱩᱭᱦᱟᱹᱨᱚᱜ ᱠᱟᱱᱟ, ᱦᱚᱸ᱾ ᱛᱮᱦᱮᱧ ᱫᱚ ᱵᱟᱹᱧ ᱦᱤᱡᱩᱜᱼᱟ, ᱯᱮ ᱢᱟᱦᱟ ᱛᱟᱭᱚᱢ ᱤᱧ ᱦᱤᱡᱩᱜᱼᱟ᱾ ᱦᱚᱸ᱾ ᱟᱫᱚ ᱯᱮ ᱢᱟᱦᱟ ᱛᱟᱭᱚᱢ ᱡᱚᱠᱷᱚᱱ ᱦᱮᱡ ᱮᱱᱟ, ᱚᱱᱮ ᱡᱮ ᱦᱟᱸᱜ ᱞᱟᱲ ᱥᱟᱠᱟᱢ ᱨᱮ ᱚᱱᱮ ᱨᱟᱱ ᱠᱚ ᱨᱚᱯᱟᱢ ᱞᱮᱫ ᱫᱚ᱾ ᱦᱚᱸ, ᱦᱚᱸ᱾ ᱟᱫᱚ ᱨᱟᱱ ᱠᱚ ᱨᱚᱯᱟᱢ ᱟᱠᱟᱫ ᱠᱷᱟᱱ ᱦᱟᱸᱜ ᱟᱫᱚ ᱠᱚ ᱞᱟᱹᱭᱟ, "ᱱᱚᱣᱟ ᱨᱟᱱ ᱫᱚᱵᱚᱱ ᱪᱤᱠᱟᱹᱭᱟ?" ᱦᱚᱸ᱾ ᱵᱟᱝᱟ, ᱱᱚᱣᱟ ᱨᱟᱱ ᱵᱤᱱ ᱧᱩ ᱞᱮᱠᱷᱟᱱ ᱞᱟᱡ ᱦᱟᱹᱥᱩ, ᱵᱚᱦᱚᱜ ᱦᱟᱹᱥᱩ ᱡᱷᱚᱛᱚ ᱪᱟᱵᱟᱜ ᱛᱟᱵᱤᱱᱟ᱾ ᱦᱚᱸ, ᱦᱚᱸ᱾ ᱟᱫᱚ ᱚᱱᱠᱟ ᱡᱚᱠᱷᱚᱱᱮ ᱞᱟᱹᱭ ᱦᱚᱴᱚᱣᱟᱫ ᱠᱤᱱᱟ, ᱯᱮ ᱢᱟᱦᱟ ᱯᱚᱨᱮ ᱦᱮᱡ ᱮᱱᱟᱭ᱾ ᱯᱮ ᱢᱟᱦᱟ ᱯᱚᱨᱮ ᱡᱚᱠᱷᱚᱱᱮ ᱦᱮᱡ ᱠᱟᱛᱮ ᱧᱮᱞᱟᱭ, ᱚᱱᱟ ᱢᱟ ᱦᱟᱸᱜ ᱞᱟᱦᱟ ᱪᱟᱦᱮ ᱨᱟᱥᱟ ᱜᱮ ᱠᱟᱛᱷᱟ ᱥᱟᱨᱮᱲ ᱟᱠᱟᱱᱟ᱾ ᱦᱚᱸ, ᱦᱚᱸ᱾ ᱟᱫᱚ ᱨᱟᱥᱟ ᱡᱚᱠᱷᱚᱱ ᱥᱟᱨᱮᱲ ᱟᱠᱟᱱᱟ, ᱢᱮᱛᱟ ᱠᱤᱱ ᱠᱟᱱᱟ, "ᱢᱟ, ᱟᱨ ᱠᱟᱛᱷᱟ ᱛᱩᱯᱩ ᱦᱤᱡᱩᱜ ᱵᱤᱱ ᱟᱨ ᱜᱮᱡ ᱜᱩᱨᱤᱡ ᱵᱤᱱ ᱟᱨ ᱫᱮᱞᱟ ᱵᱚᱱ ᱪᱚᱰᱚᱨᱟ᱾" ᱦᱚᱸ, ᱦᱚᱸ᱾ ᱟᱫᱚ ᱪᱚᱰᱚᱨᱮᱜᱼᱟ ᱠᱚ ᱦᱟᱸᱜ ᱜᱮᱡ ᱜᱩᱨᱤᱡ ᱠᱟᱛᱮ᱾ ᱟᱫᱚ ᱯᱩᱭᱞᱩ ᱫᱚ ᱦᱟᱸᱜ ᱠᱚ ᱪᱚᱰᱚᱨ ᱠᱮᱜᱼᱟ ᱚᱠᱚᱭ? ᱵᱟᱝᱟ, ᱢᱟᱨᱟᱝ ᱵᱩᱨᱩ ᱧᱩᱛᱩᱢ ᱛᱮ᱾ ᱩᱱ ᱫᱚ ᱦᱟᱸᱜ ᱵᱟᱹᱭ ᱵᱟᱹᱭ ᱛᱮ ᱞᱟᱹᱭ ᱟᱹᱠᱤᱱ ᱠᱟᱱᱟ᱾ ᱦᱚᱸ, ᱦᱚᱸ᱾ ᱦᱟᱸᱥ ᱟᱨ ᱦᱟᱸᱥᱤ ᱧᱩᱛᱩᱢ ᱛᱮ ᱪᱚᱰᱚᱨ ᱠᱮᱜᱼᱟ ᱠᱚ᱾ ᱟᱫᱚ ᱩᱱᱠᱩ ᱞᱟᱹᱭᱟ, "ᱚᱠᱚᱭ ᱠᱟᱱᱟ ᱠᱤᱱ?" ᱡᱟᱦᱟᱸᱭ ᱠᱟᱱ ᱠᱷᱟᱱ ᱢᱟ ᱠᱟᱛᱷᱟ, ᱟᱹᱵᱤᱱ ᱫᱚ ᱱᱩᱠᱩ ᱫᱚ ᱯᱩᱨᱩᱫᱷᱩᱞ ᱧᱩᱛᱩᱢ ᱠᱟᱛᱮ ᱟᱨ ᱠᱷᱟᱱ ᱪᱚᱰᱚᱨ ᱠᱟᱜ ᱵᱤᱱ᱾ ᱦᱚᱸ, ᱦᱚᱸ᱾ ᱢᱟᱱᱮ ᱟᱭᱳ ᱵᱟᱵᱟ ᱠᱟᱱᱟ ᱠᱤᱱ ᱢᱮᱱᱛᱮ ᱱᱚᱣᱟ ᱠᱟᱛᱷᱟ ᱫᱚ ᱵᱟᱹᱠᱤᱱ ᱞᱟᱹᱭ ᱞᱮᱫᱟ, ᱯᱩᱨᱩᱫᱷᱩᱞ ᱧᱩᱢ ᱠᱟᱛᱮ ᱪᱚᱰᱚᱨ ᱠᱟᱜ ᱵᱤᱱ᱾ ᱦᱚᱸ᱾ ᱟᱫᱚ ᱤᱱᱟᱹ ᱛᱟᱭᱚᱢ ᱫᱚ ᱦᱟᱸᱜ ᱚᱠᱚᱭ ᱧᱩᱛᱩᱢ? ᱢᱮᱱᱮᱫ ᱫᱚ ᱚᱠᱚᱭ ᱞᱤᱴᱟᱹ, ᱩᱱᱤ ᱜᱮ ᱛᱚ ᱦᱟᱸᱜ ᱢᱟᱨᱟᱝ ᱵᱩᱨᱩ, ᱦᱚᱸ᱾ ᱟᱨ ᱩᱱᱤ ᱧᱩᱛᱩᱢ ᱛᱮ ᱢᱟ ᱪᱚᱰᱚᱨ ᱵᱤᱱ᱾ ᱦᱚᱸ᱾ ᱚᱱᱟ ᱵᱟᱠᱷᱮᱬ ᱫᱚ ᱦᱟᱸᱜ ᱡᱩᱨ ᱛᱮ ᱞᱟᱹᱭ ᱞᱮᱫᱟ᱾ ᱦᱚᱸ᱾ ᱟᱫᱚ ᱦᱟᱸᱜ ᱟᱹᱠᱤᱱ ᱡᱚᱠᱷᱚᱱ ᱠᱤᱱ ᱟᱹᱠᱤᱱ ᱵᱟᱠᱷᱨᱟᱭ ᱪᱚᱰᱚᱨ ᱦᱚᱪᱚᱭᱮᱫ ᱠᱤᱱᱟ, ᱩᱱ ᱫᱚ ᱦᱟᱸᱜ, ᱦᱚᱸ᱾ ᱟᱫᱚ ᱡᱩᱨ ᱧᱚᱜ ᱛᱮ ᱵᱟᱠᱷᱮᱬ᱾ ᱦᱚᱸ᱾ ᱦᱮᱸ᱾ ᱢᱟ ᱠᱟᱛᱷᱟ, ᱨᱟᱱ ᱫᱟᱜ ᱠᱩᱥᱟᱹᱞ ᱫᱟᱜ ᱮᱢᱮᱜᱼᱟ ᱞᱮ, ᱪᱚᱰᱚᱨᱮᱜᱼᱟ ᱞᱮ᱾ ᱦᱚᱸ᱾ ᱵᱷᱤᱛᱤᱨ ᱨᱮ ᱵᱟᱦᱮᱨ ᱨᱮ ᱚᱠᱚᱭ ᱠᱚ ᱢᱮᱱᱟᱜ ᱟᱠᱟᱫ ᱯᱮᱭᱟ, ᱢᱟ ᱠᱟᱛᱷᱟ, ᱠᱩᱲᱟᱹᱜ ᱵᱟᱝ ᱠᱩᱲᱟᱹᱜ ᱧᱩ ᱦᱟᱹᱴᱤᱧ, ᱪᱮᱯᱮᱡ ᱦᱟᱹᱴᱤᱧ ᱡᱚᱝ ᱯᱮ᱾ ᱦᱚᱸ᱾ ᱟᱨ ᱠᱟᱹᱭᱡᱟᱹ ᱠᱷᱟᱹᱯᱟᱹᱨᱤ ᱛᱟᱯᱟᱢ ᱠᱟᱛᱮ ᱢᱤᱫ ᱵᱤᱪᱷᱱᱟᱹ ᱦᱚᱸ ᱢᱤᱫ ᱵᱤᱪᱷᱱᱟᱹ ᱠᱚᱜ ᱯᱮ᱾ ᱟᱪᱪᱷᱟ᱾ ᱱᱚᱣᱟ ᱫᱚ ᱚᱠᱟ ᱞᱮᱠᱟᱱ ᱠᱟᱛᱷᱟᱭᱟ? ᱦᱮᱸ ᱜᱚᱸᱥᱟᱭ, ᱮᱱᱟᱝ ᱢᱟ ᱱᱚᱝᱠᱟ ᱵᱟᱢ ᱵᱟᱠᱷᱮᱬ ᱞᱮᱫ ᱫᱚ, ᱦᱚᱸ᱾ ᱟᱨ ᱱᱤᱛᱚᱜ ᱫᱚ ᱚᱠᱟ ᱞᱮᱠᱟᱢ ᱵᱟᱠᱷᱮᱬ ᱠᱮᱫᱟ? ᱟᱫᱚᱭ ᱞᱟᱹᱭᱮᱜᱼᱟ, ᱚᱱᱟ ᱜᱮᱛᱚ ᱤᱧ ᱦᱚᱸ ᱚᱠᱟ ᱞᱮᱠᱟᱧ ᱵᱟᱠᱷᱮᱬ ᱜᱚᱫ ᱠᱮᱭᱟ᱾ ᱦᱚᱸ᱾ ᱟᱨ ᱵᱟᱠᱷᱮᱬ ᱠᱚᱢᱟ ᱢᱤᱫ ᱫᱷᱟᱣ ᱜᱮ ᱵᱟᱠᱷᱮᱬ ᱦᱩᱭᱩᱜᱼᱟ᱾ ᱦᱚᱸ᱾ ᱟᱪᱪᱷᱟ, ᱵᱟᱹᱲᱤᱡ ᱟᱠᱟᱫ ᱠᱷᱟᱱᱤᱧ ᱵᱟᱹᱲᱤᱡ ᱟᱠᱟᱫ ᱜᱮᱭᱟ᱾ ᱦᱚᱸ, ᱦᱚᱸ, ᱦᱚᱸ᱾ ᱟᱫᱚ ᱵᱟᱝᱟ ᱜᱚᱸᱥᱟᱭ, ᱚᱠᱟ ᱞᱮᱠᱟ ᱠᱷᱟᱨᱟᱯ ᱧᱚᱜ ᱞᱟᱹᱭ ᱠᱮᱫ ᱫᱚ, ᱟᱨ ᱱᱚᱣᱟ ᱨᱟᱱ ᱫᱟᱜ ᱠᱩᱥᱟᱹᱞ ᱫᱟᱜ ᱧᱩ ᱠᱟᱛᱮ ᱠᱟᱛᱷᱟ ᱢᱤᱫ ᱵᱤᱪᱷᱱᱟᱹ ᱦᱚᱸᱠᱚ ᱢᱤᱫ ᱵᱤᱪᱷᱱᱟᱹ ᱜᱮᱭᱟ᱾ ᱦᱚᱸ᱾ ᱟᱫᱚ ᱞᱟᱹᱭᱟ, ᱚᱱᱟ ᱫᱚ ᱵᱟᱠᱷᱟᱱᱤᱧ ᱞᱟᱹᱭ ᱵᱟᱹᱲᱤᱡ ᱜᱚᱫ ᱟᱠᱟᱫᱼᱟ᱾ ᱦᱚᱸ᱾ ᱟᱫᱚᱭ ᱞᱟᱹᱭᱮᱜᱼᱟ, ᱟᱫᱚ ᱠᱚ ᱪᱚᱰᱚᱨ ᱠᱮᱜᱼᱟ᱾ ᱦᱚᱸ᱾ ᱟᱫᱚ ᱠᱚ ᱪᱚᱰᱚᱨ ᱠᱮᱫ ᱠᱷᱟᱱ ᱡᱮ ᱨᱟᱱ ᱫᱟᱜ ᱠᱩᱥᱟᱹᱞ ᱫᱟᱜ ᱠᱚ ᱫᱚᱦᱚ ᱞᱮᱫ ᱫᱚ᱾ ᱦᱚᱸ᱾ ᱟᱫᱚᱭ ᱢᱮᱛᱟ ᱦᱟᱹᱠᱤᱱ ᱠᱟᱱᱟ, "ᱦᱟᱸᱰᱮ ᱧᱩᱭ ᱵᱤᱱ, ᱦᱟᱸᱰᱮ᱾ ᱦᱟᱸᱰᱮ ᱧᱩᱭ ᱵᱤᱱ, ᱦᱟᱸᱰᱮ᱾ ᱦᱟᱸᱰᱮ, ᱦᱟᱸᱰᱮ᱾" ᱦᱚᱸ᱾ ᱢᱟᱱᱮ ᱵᱟᱦᱨᱮ ᱨᱮᱠᱚ ᱪᱚᱰᱚᱨ ᱞᱮᱜᱼᱟ᱾ ᱦᱚᱸ᱾ ᱟᱫᱚᱭ ᱢᱮᱛᱟ ᱦᱟᱹᱠᱤᱱ ᱠᱟᱱᱟ, ᱞᱟᱞ ᱠᱩᱢᱵᱟᱹ ᱚᱲᱟᱜ ᱥᱮᱫ ᱮ ᱢᱮᱛᱟ ᱦᱟᱹᱠᱤᱱ ᱠᱟᱱᱟ, ᱦᱚᱸ᱾ "ᱟᱹᱵᱤᱱ ᱫᱚ ᱦᱟᱸᱰᱮ ᱧᱩᱭ ᱵᱤᱱ, ᱦᱟᱸᱰᱮ᱾" ᱦᱚᱸ᱾ ᱟᱫᱚ ᱦᱟᱸᱰᱮ ᱠᱷᱚᱱ ᱜᱮ ᱚᱱᱮ ᱦᱟᱺᱰᱤ᱾ ᱚ, ᱦᱟᱸᱰᱮ ᱧᱩᱭ ᱵᱤᱱ, ᱚ, ᱦᱚᱸ᱾ ᱦᱟᱸᱰᱮ ᱧᱩᱭ ᱵᱤᱱ ᱠᱷᱚᱱ ᱜᱮ ᱦᱟᱺᱰᱤ᱾ ᱦᱚᱸ᱾ ᱟᱪᱪᱷᱟ᱾ ᱟᱫᱚᱭ ᱞᱟᱹᱭᱮᱜᱼᱟ, ᱪᱮᱫ ᱠᱟᱱᱟ ᱱᱚᱣᱟ ᱫᱚ? ᱟᱞᱟᱝ ᱢᱟ ᱧᱩᱭ ᱞᱟᱹᱭᱟᱫ ᱞᱟᱝ ᱫᱚ᱾ ᱟᱫᱚ ᱞᱟᱹᱭᱟ, ᱵᱟᱢ ᱩᱭᱦᱟᱹᱨᱮᱜᱼᱟ? ᱩᱱᱤ ᱞᱟᱹᱭ ᱠᱮᱫᱟ, "ᱦᱟᱸᱰᱮ ᱧᱩᱭ ᱵᱤᱱ, ᱦᱟᱸᱰᱮ᱾" ᱦᱚᱸ᱾ ᱱᱚᱣᱟ ᱫᱚ ᱦᱟᱺᱰᱤ ᱠᱟᱱᱟ, ᱦᱟᱺᱰᱤ᱾ ᱟᱪᱪᱷᱟ, ᱟᱪᱪᱷᱟ᱾ ᱟᱫᱚᱭ ᱢᱮᱛᱟ ᱠᱤᱱ ᱠᱟᱱᱟ, "ᱮ ᱡᱮ, ᱢᱤᱫ ᱯᱷᱩᱲᱩᱜ ᱜᱮ ᱧᱩᱭ ᱵᱤᱱ, ᱪᱟᱠᱷᱟ ᱞᱮᱠᱟ᱾ ᱦᱚᱸ᱾ ᱟᱨ ᱵᱟᱨ ᱯᱷᱩᱲᱩᱜ ᱫᱚ ᱧᱩᱭ ᱵᱤᱱ ᱨᱟᱱ ᱞᱮᱠᱟ᱾ ᱟᱨ ᱯᱮ ᱯᱷᱩᱲᱩᱜ ᱵᱤᱱ ᱧᱩ ᱞᱮᱠᱷᱟᱱ ᱤᱠᱷᱟᱹᱱ ᱟᱹᱵᱤᱱ ᱫᱚ ᱥᱟᱱᱟᱢᱟᱜ ᱵᱤᱱ ᱪᱟᱵᱟ ᱩᱛᱟᱹᱨᱚᱜᱼᱟ᱾" ᱦᱚᱸ᱾ ᱟᱫᱚ ᱦᱟᱸᱜ ᱱᱩᱠᱤᱱ ᱫᱚ ᱞᱟᱹᱭᱮᱜᱼᱟ, "ᱦᱮᱸ, ᱞᱮᱠᱷᱟᱱ ᱪᱮᱫ ᱪᱚ ᱪᱤᱠᱟᱹᱜᱼᱟ?" ᱟᱫᱚ ᱦᱟᱸᱜ ᱵᱚᱰᱚᱡ ᱠᱮᱜᱼᱟ ᱠᱤᱱ᱾ ᱛᱟᱝ ᱠᱮᱜᱼᱟ ᱠᱤᱱ, ᱦᱚᱸ᱾ ᱧᱩᱭᱮᱜᱼᱟ ᱠᱤᱱ᱾ ᱦᱚᱸ᱾ ᱟᱫᱚᱭ ᱢᱮᱛᱟᱭ ᱠᱟᱱᱟ, "ᱫᱮ, ᱟᱨ ᱢᱤᱫ ᱯᱷᱩᱲᱩᱜ ᱮᱢᱟᱹᱧ ᱢᱮ᱾" ᱦᱚᱸ᱾ ᱟᱫᱚᱭ ᱞᱟᱹᱭᱮᱜᱼᱟ, "ᱵᱟᱝᱟ, ᱢᱤᱫ ᱯᱷᱩᱲᱩᱜ ᱧᱩ ᱠᱟᱜ ᱮᱠᱷᱮᱱ ᱟᱫᱚ ᱵᱟᱹᱧ ᱮᱢᱟᱢᱟ᱾" ᱦᱚᱸ᱾ ᱟᱫᱚ ᱞᱟᱹᱭᱟ, "ᱵᱟᱝᱟ, ᱟᱨ ᱢᱤᱫ ᱯᱷᱩᱲᱩᱜ ᱮᱢᱟᱹᱧ ᱢᱮ᱾" ᱦᱚᱸ᱾ ᱛᱟᱦᱞᱮ ᱵᱟᱨ ᱯᱷᱩᱲᱩᱜ ᱮᱢᱟ ᱫᱮᱭᱟ᱾ ᱦᱚᱸ᱾ ᱛᱟᱦᱞᱮ ᱯᱮ ᱯᱷᱩᱲᱩᱜ ᱡᱚᱠᱷᱚᱱ ᱦᱩᱭᱩᱜ ᱠᱟᱱᱟ, ᱟᱫᱚ ᱮᱢ ᱵᱟᱭ ᱮᱵᱷᱮᱱᱚᱜ ᱠᱟᱱᱟ, ᱢᱟᱱᱮ ᱚᱠᱚᱭ ᱯᱤᱞᱪᱩ ᱟᱭᱳ᱾ ᱦᱚᱸ᱾ ᱟᱫᱚ ᱞᱟᱹᱭᱟ, "ᱵᱟᱝᱟ, ᱫᱮᱱ ᱠᱟᱛᱷᱟ ᱞᱟᱹᱭ ᱢᱮ᱾" ᱟᱫᱚ ᱱᱤᱛ ᱨᱮᱦᱚᱸ ᱠᱚ ᱞᱟᱹᱭ ᱜᱮᱭᱟ, ᱯᱩᱭᱞᱩ ᱫᱚ ᱟᱵᱚ ᱚᱲᱟᱜ ᱠᱚᱨᱮ ᱦᱚᱸ᱾ ᱭᱟ, ᱚᱲᱟᱜ ᱨᱮᱫᱚ ᱪᱮᱫ, ᱤᱧ ᱜᱮ, ᱦᱮᱸ᱾ ᱤᱧ ᱵᱟᱹᱦᱩ ᱢᱤᱫ ᱜᱮᱞᱟᱥ ᱯᱟᱹᱣᱨᱟᱹ ᱮᱢᱟᱫᱤᱧᱟ᱾ ᱟᱪᱪᱷᱟ᱾ ᱵᱩᱠᱲᱩᱭᱮᱱᱟᱹᱧ᱾ ᱟᱪᱪᱷᱟ᱾ ᱤᱱᱟᱹ ᱯᱚᱨᱮ ᱥᱴᱤᱞ ᱴᱟᱹᱴᱭᱟᱹ ᱨᱮ ᱮᱢᱟᱫᱤᱧᱟ᱾ ᱟᱪᱪᱷᱟ᱾ ᱚᱱᱟ ᱫᱚ ᱤᱧ ᱵᱩᱠᱲᱩᱭᱮᱱᱟ᱾ ᱟᱪᱪᱷᱟ᱾ ᱟᱫᱚ ᱤᱧ ᱵᱟᱹᱦᱩᱧ ᱢᱮᱛᱟᱭ ᱠᱟᱱᱟ, "ᱫᱮ ᱮᱢᱟᱹᱧ ᱢᱮᱥᱮ᱾" ᱟᱪᱪᱷᱟ᱾ ᱮᱸᱜᱟᱛᱮ ᱵᱟᱹᱴᱤ ᱨᱮ ᱢᱤᱫ ᱵᱟᱹᱴᱤ ᱯᱟᱹᱣᱨᱟᱹ ᱮᱢ ᱠᱟᱣᱫᱤᱧᱟ᱾ ᱟᱪᱪᱷᱟ᱾ ᱟᱫᱚ ᱢᱟ ᱧᱩ ᱠᱟᱛᱮ ᱫᱚ ᱵᱷᱟᱞᱮᱢ ᱛᱟᱦᱮᱱᱟ᱾ ᱦᱮᱸ᱾ ᱟᱫᱚ ᱜᱤᱛᱤᱡ ᱟᱠᱟᱱᱟ ᱦᱚᱨ ᱫᱷᱟᱨᱮ ᱨᱮ᱾ ᱟᱪᱪᱷᱟ᱾ ᱥᱮᱛᱟ ᱠᱚᱠᱚ ᱢᱩᱛᱩᱣᱟᱹᱧ ᱠᱟᱱᱟ᱾ ᱦᱮᱸ, ᱦᱮᱸ᱾ ᱵᱷᱟᱹᱜᱤ ᱠᱟᱱ ᱜᱮᱭᱟ᱾ ᱦᱚᱸ᱾ ᱵᱷᱟᱹᱜᱤ ᱠᱟᱱ ᱜᱮᱭᱟ ᱚᱱᱟ ᱦᱚᱸ᱾ ᱦᱮᱸ᱾ ᱟᱫᱚ ᱡᱚᱛᱚ ᱦᱚᱲᱟᱜ ᱵᱚᱞᱚ ᱫᱚ ᱱᱚᱣᱟ ᱠᱚᱫᱚ ᱵᱟᱝ ᱯᱟᱲᱟᱜᱼᱟ᱾ ᱦᱳᱭ ᱭᱟ᱾ ᱦᱮᱸ᱾ ᱟᱫᱚ ᱚᱸᱰᱮ ᱡᱮ ᱦᱟᱸᱜ ᱢᱤᱫ ᱯᱷᱩᱲᱩᱜ, ᱵᱟᱨ ᱯᱷᱩᱲᱩᱜ ᱠᱤᱱ ᱧᱩ ᱠᱮᱜᱼᱟ, ᱯᱮ ᱯᱷᱩᱲᱩᱜ ᱧᱩ ᱫᱚ ᱦᱟᱸᱜ ᱵᱟᱝ ᱮ ᱞᱟᱹᱭ ᱦᱚᱴᱚᱣᱟᱜ ᱠᱤᱱᱟ᱾ ᱦᱚᱸ, ᱦᱚᱸ᱾ ᱟᱫᱚ ᱯᱮ ᱯᱷᱩᱲᱩᱜ ᱦᱚᱸ ᱡᱚᱠᱷᱚᱱᱮ ᱧᱩ ᱠᱮᱫ ᱜᱮᱭᱟ, ᱟᱫᱚ ᱞᱤᱴᱟᱹᱭ ᱢᱚᱱᱮ ᱠᱮᱫᱟ, ᱟᱹᱰᱤ ᱫᱚ ᱦᱟᱸᱜ ᱪᱮᱫ ᱪᱚ ᱪᱤᱠᱟᱹ ᱜᱚᱫᱚᱜᱼᱟ᱾ ᱦᱮᱸ᱾ ᱪᱮᱫ ᱪᱚ ᱪᱤᱠᱟᱹ ᱜᱚᱫᱚᱜᱼᱟ᱾ ᱟᱫᱚ ᱯᱮ ᱯᱷᱩᱲᱩᱜ ᱡᱚᱠᱷᱚᱱ ᱠᱤᱱ ᱧᱩ ᱟᱨ ᱩᱱᱠᱤᱱ ᱫᱚ ᱦᱟᱱᱛᱮ ᱱᱟᱛᱮ, ᱦᱟᱱᱟ ᱠᱚᱬ ᱟᱨ ᱱᱚᱣᱟ ᱠᱚᱬ ᱨᱮ ᱠᱚᱪᱟ ᱨᱮᱠᱤᱱ ᱠᱚᱥᱮ ᱞᱮᱱ᱾ ᱦᱮᱸ᱾ ᱞᱤᱴᱟᱹ ᱫᱚᱭ ᱪᱤᱠᱟᱹ ᱠᱮᱜᱼᱟ, ᱩᱱᱠᱤᱱ ᱫᱚ ᱵᱟᱱᱟᱨ ᱢᱤᱫ ᱛᱮ ᱥᱟᱢᱴᱟᱣ ᱠᱟᱛᱮ ᱢᱤᱫ ᱵᱤᱪᱷᱱᱟᱹ ᱦᱚᱴᱚ ᱠᱟᱜ ᱠᱤᱱᱟ᱾ ᱦᱮᱸ᱾ ᱟᱫᱚ ᱢᱤᱫ ᱵᱤᱪᱷᱱᱟᱹ ᱦᱚᱴᱚ ᱠᱟᱜ ᱠᱤᱱ ᱠᱷᱟᱱᱮ, ᱞᱤᱴᱟᱹ ᱫᱚ ᱠᱩᱥᱤ ᱨᱟᱹᱥᱠᱟᱹ ᱛᱮ ᱞᱟᱹᱭᱮᱜᱼᱟᱭ, "ᱦᱮᱸ, ᱛᱮᱦᱮᱧ ᱫᱚ ᱠᱟᱛᱷᱟ ᱱᱩᱠᱤᱱᱤᱧ ᱢᱤᱫ ᱵᱤᱪᱷᱱᱟᱹ ᱠᱟᱜ ᱠᱤᱱᱟ, ᱱᱩᱠᱤᱱ ᱫᱚ ᱡᱟᱹᱯᱤᱫ ᱦᱟᱸᱜ ᱵᱟᱹᱲᱤᱡ ᱠᱤᱱ ᱠᱟᱹᱢᱤᱭᱟ, ᱟᱨ ᱵᱟᱹᱲᱤᱡ ᱠᱤᱱ ᱠᱟᱹᱢᱤ ᱞᱮᱠᱷᱟᱱ ᱢᱟᱹᱱᱢᱤ ᱠᱚ ᱥᱤᱨᱡᱚᱱᱚᱜᱼᱟ, ᱢᱟᱹᱱᱢᱤ ᱠᱚ ᱥᱤᱨᱡᱚᱱᱚᱜᱼᱟ᱾" ᱞᱤᱴᱟᱹ ᱫᱚ ᱭᱟ ᱫᱟᱫᱟ ᱵᱷᱟᱹᱭ ᱟᱹᱰᱤ ᱵᱚᱫᱢᱟᱥ ᱦᱚᱲ ᱠᱟᱱᱟᱭ ᱭᱟ᱾ ᱪᱮᱫᱟᱜ ᱭᱟ? ᱭᱟ, ᱦᱟᱺᱰᱤ ᱯᱟᱹᱣᱨᱟᱹᱢ ᱧᱩ ᱵᱩᱞ ᱛᱟᱦᱮᱸ ᱞᱮᱱᱠᱷᱟᱱ ᱫᱚ ᱦᱟᱸᱰᱮ ᱱᱟᱰᱮ ᱫᱚᱢ ᱜᱤᱛᱤᱡ ᱜᱮᱭᱟ᱾ ᱟᱪᱪᱷᱟ᱾ ᱟᱫᱚ ᱦᱟᱸᱰᱮ ᱱᱟᱰᱮᱢ ᱜᱤᱛᱤᱡᱟ ᱢᱮᱱᱛᱮ ᱟᱫᱚ ᱵᱚᱭᱦᱟ ᱢᱤᱫᱴᱷᱮᱱ ᱜᱤᱛᱤᱡ ᱠᱤᱱᱟ᱾ ᱵᱟᱝ᱾ ᱟᱹᱰᱤ ᱵᱟᱝ ᱴᱷᱤᱠ ᱦᱚᱲ ᱠᱟᱱᱟᱭ ᱭᱟ᱾ ᱵᱟᱝ ᱭᱟ, ᱵᱟᱝ ᱴᱷᱤᱠ ᱫᱚ ᱵᱟᱝ, ᱚᱱᱟ ᱫᱚ ᱢᱟᱹᱱᱢᱤ ᱥᱤᱨᱡᱚᱱ ᱠᱷᱟᱹᱛᱤᱨ᱾ ᱚ, ᱚᱱᱟ ᱫᱚ ᱢᱟᱹᱱᱢᱤ ᱥᱤᱨᱡᱚᱱ ᱠᱷᱟᱹᱛᱤᱨ᱾ ᱦᱚᱸ, ᱦᱚᱸ᱾ ᱟᱫᱚ ᱱᱚᱜᱼᱚᱭ ᱡᱚᱠᱷᱚᱱᱮ ᱢᱤᱫ ᱵᱤᱪᱷᱱᱟᱹ ᱠᱮᱫ ᱠᱤᱱᱟ, ᱦᱚᱸ᱾ ᱢᱤᱫ ᱵᱤᱪᱷᱱᱟᱹ ᱛᱟᱭᱚᱢ ᱫᱚ ᱠᱩᱥᱤ ᱛᱮ ᱨᱟᱹᱥᱠᱟᱹ ᱛᱮ ᱞᱤᱴᱟᱹ ᱫᱚ ᱦᱟᱸᱜ ᱥᱚᱨᱚᱜ ᱛᱮ ᱪᱟᱞᱟᱜ ᱠᱟᱱᱟᱭ᱾ ᱥᱚᱨᱚᱜ ᱛᱮ ᱡᱚᱠᱷᱚᱱᱮ ᱪᱟᱞᱟᱜ ᱠᱟᱱᱟ, ᱩᱱᱨᱮ ᱦᱟᱸᱜ ᱢᱮᱱᱮᱜᱼᱟ, ᱢᱟᱹᱱᱢᱤ ᱠᱚ ᱥᱤᱨᱡᱚᱱᱚᱜᱼᱟ, ᱢᱟᱹᱱᱢᱤ ᱱᱩᱠᱤᱱ ᱛᱮᱦᱮᱧ ᱠᱤᱱ ᱢᱤᱫ ᱵᱤᱪᱷᱱᱟᱹᱜᱼᱟ, ᱟᱨ ᱱᱩᱠᱤᱱ ᱫᱚ ᱦᱟᱸᱜ ᱵᱟᱹᱠᱤᱱ ᱵᱟᱲᱟᱭ ᱫᱟᱲᱮᱭᱟᱜᱼᱟ᱾ ᱦᱚᱸ᱾ ᱵᱚᱭᱦᱟ ᱠᱤᱱ ᱛᱚᱯᱚᱜᱼᱟ, ᱵᱚᱭᱦᱟ ᱠᱤᱱ ᱛᱚᱯᱚᱜ ᱞᱮᱱᱠᱷᱟᱱ ᱢᱟᱹᱱᱢᱤ ᱠᱚ ᱥᱤᱨᱡᱚᱱᱚᱜᱼᱟ, ᱢᱟᱹᱱᱢᱤ ᱠᱚ ᱥᱟᱜᱚᱞ ᱥᱟᱜᱚᱞᱚᱜᱼᱟ, ᱟᱞᱮ ᱠᱚ ᱵᱚᱸᱜᱟ ᱵᱩᱨᱩ ᱞᱮᱠᱟ ᱠᱚ ᱥᱮᱵᱟ ᱞᱮᱭᱟ, ᱟᱨ ᱠᱟᱛᱷᱟ ᱵᱚᱸᱜᱟ ᱵᱩᱨᱩ ᱞᱮᱠᱟ ᱠᱚ ᱥᱮᱵᱟ ᱞᱮᱭᱟ᱾ ᱩᱱ ᱫᱚᱭ ᱞᱟᱹᱭᱮᱜᱼᱟ, ᱢᱤᱫ ᱯᱷᱩᱲᱩᱜ ᱵᱤᱱ ᱧᱩᱭ ᱨᱮᱫᱚ ᱡᱟᱦᱟᱸ ᱞᱮᱠᱟ ᱧᱩᱭ ᱵᱤᱱ, ᱵᱟᱨ ᱯᱷᱩᱲᱩᱜ ᱵᱤᱱ ᱧᱩᱭ ᱨᱮᱫᱚ ᱪᱟᱠᱷᱟ ᱞᱮᱠᱟ ᱧᱩᱭ ᱵᱤᱱ, ᱢᱤᱫ ᱯᱷᱩᱲᱩᱜ ᱵᱤᱱ ᱧᱩᱭ ᱨᱮᱫᱚ ᱡᱟᱦᱟᱸ ᱞᱮᱠᱟ ᱧᱩᱭ ᱵᱤᱱ, ᱵᱟᱨ ᱯᱷᱩᱲᱩᱜ ᱵᱤᱱ ᱧᱩᱭ ᱨᱮᱫᱚ ᱪᱟᱠᱷᱟ ᱞᱮᱠᱟ ᱧᱩᱭ ᱵᱤᱱ, ᱯᱮ ᱯᱷᱩᱲᱩᱜ ᱵᱤᱱ ᱧᱩᱭ ᱨᱮᱫᱚ ᱥᱟᱱᱟᱢᱟᱜ ᱵᱤᱱ ᱪᱟᱵᱟᱭ ᱫᱚ, ᱯᱮ ᱯᱷᱩᱲᱩᱜ ᱵᱤᱱ ᱧᱩᱭ ᱨᱮᱫᱚ ᱥᱟᱱᱟᱢᱟᱜ ᱵᱤᱱ ᱪᱟᱵᱟᱭ᱾ ᱠᱚ, ᱟᱹᱯᱤᱧ ᱠᱚ, ᱟᱵᱚ ᱡᱚᱠᱷᱚᱱ ᱚᱲᱟᱜ ᱨᱮ ᱵᱟᱦᱟ ᱨᱮᱵᱚᱱ ᱪᱚᱰᱚᱨᱟ, ᱪᱚᱰᱚᱨ ᱥᱟᱨᱮᱡ ᱨᱟᱥᱟ ᱠᱤ ᱡᱟᱦᱟᱸᱭ ᱵᱚᱱ ᱮᱢᱟ ᱠᱚᱣᱟ? ᱱᱚᱣᱟ ᱫᱚ ᱮᱠᱷᱮᱱ ᱤᱧᱟᱹᱜ ᱢᱮᱱ ᱫᱚ ᱵᱟᱝ, ᱱᱚᱣᱟ ᱫᱚ ᱵᱚᱸᱜᱟ ᱵᱩᱨᱩᱣᱟᱜ ᱢᱮᱱ, ᱱᱚᱣᱟ ᱫᱚ ᱵᱚᱸᱜᱟ ᱵᱩᱨᱩᱣᱟᱜ ᱢᱮᱱ᱾ ᱱᱤᱛ ᱨᱮᱦᱚᱸ ᱟᱵᱚ ᱦᱚᱸ ᱚᱲᱟᱜ ᱨᱮ, ᱫᱩᱣᱟᱹᱨ ᱨᱮ, ᱵᱟᱦᱮᱨ ᱨᱮᱵᱚᱱ ᱪᱚᱰᱚᱨ ᱨᱮᱦᱚᱸ, ᱪᱚᱰᱚᱨ ᱥᱟᱨᱮᱡ ᱫᱷᱟᱨ ᱫᱚ ᱮᱠᱷᱮᱱ ᱟᱵᱚ ᱜᱮᱵᱚᱱ ᱧᱩᱭᱟ, ᱟᱵᱚ ᱜᱮᱵᱚᱱ ᱧᱩᱭᱟ᱾ ᱦᱮᱸ, ᱦᱮᱸ᱾ ᱱᱚᱣᱟ ᱫᱚ ᱵᱚᱸᱜᱟ ᱵᱩᱨᱩᱣᱟᱜ ᱠᱟᱛᱷᱟ ᱠᱟᱱᱟ, ᱱᱚᱣᱟ ᱫᱚ ᱵᱚᱸᱜᱟ ᱵᱩᱨᱩᱣᱟᱜ ᱢᱮᱱ ᱠᱟᱱᱟ᱾ ᱟᱫᱚ ᱱᱚᱜᱼᱚᱭ ᱡᱮ ᱢᱤᱫ ᱢᱤᱥᱨᱟ ᱦᱚᱴᱚ ᱠᱟᱜ ᱠᱤᱱᱟ, ᱦᱮᱸ, ᱦᱮᱸ᱾ ᱢᱮᱛᱟᱜ ᱠᱤᱱ ᱛᱟᱦᱮᱸᱫ, ᱟᱹᱵᱤᱱ ᱫᱚ ᱢᱤᱫ ᱯᱷᱩᱲᱩᱜ ᱧᱩᱭ ᱵᱤᱱ, ᱵᱟᱨ ᱯᱷᱩᱲᱩᱜ ᱧᱩᱭ ᱵᱤᱱ, ᱯᱮ ᱯᱷᱩᱲᱩᱜ ᱟᱞᱚᱵᱤᱱ ᱧᱩᱭᱟ᱾ ᱦᱮᱸ᱾ ᱯᱮ ᱯᱷᱩᱲᱩᱜ ᱧᱩ ᱠᱟᱛᱮ ᱮᱠᱷᱮᱱ ᱱᱩᱠᱤᱱ ᱫᱚ ᱟᱨ ᱠᱟᱛᱷᱟ ᱵᱟᱹᱲᱤᱡ ᱦᱚᱸᱠᱤᱱ ᱠᱟᱹᱢᱤ ᱞᱮᱫ ᱜᱮᱭᱟ᱾ ᱟᱪᱪᱷᱟ, ᱟᱪᱪᱷᱟ᱾ ᱟᱫᱚ ᱵᱟᱹᱲᱤᱡ ᱡᱚᱠᱷᱚᱱ ᱠᱤᱱ ᱠᱟᱹᱢᱤ ᱞᱮᱫᱼᱟ, ᱞᱤᱴᱟᱹ ᱢᱟ ᱦᱟᱸᱜ ᱵᱟᱲᱟᱭ ᱜᱮᱭᱟ᱾ ᱞᱤᱴᱟᱹ ᱡᱚᱠᱷᱚᱱᱮ ᱵᱟᱲᱟᱭ ᱜᱮᱭᱟ, ᱟᱫᱚ ᱦᱟᱸᱜ ᱞᱤᱴᱟᱹ ᱦᱮᱡ ᱟᱠᱟᱱᱟ, ᱢᱮᱛᱟ ᱠᱤᱱ ᱠᱟᱱᱟ, "ᱫᱮᱞᱟ ᱜᱟᱱᱚ, ᱟᱨ ᱠᱟᱛᱷᱟ ᱫᱮᱞᱟ ᱩᱰᱩᱠ ᱦᱤᱡᱩᱜ ᱵᱤᱱ, ᱟᱨ ᱛᱮᱦᱮᱧ ᱫᱚᱵᱤᱱ ᱚᱠᱟᱭᱮᱱᱟ?" ᱦᱮᱸ᱾ ᱟᱫᱚ ᱱᱩᱠᱤᱱ ᱢᱟ ᱵᱟᱹᱠᱤᱱ ᱩᱰᱩᱠᱚᱜ ᱠᱟᱱᱟ᱾ ᱟᱫᱚ ᱱᱩᱠᱤᱱ ᱡᱚᱠᱷᱚᱱ ᱵᱟᱹᱠᱤᱱ ᱩᱰᱩᱠᱚᱜ ᱠᱟᱱᱟ, ᱦᱮᱸ᱾ ᱟᱫᱚ ᱯᱤᱞᱪᱩ ᱟᱭᱳ ᱫᱚ ᱞᱟᱸᱫᱟ ᱞᱟᱸᱫᱟ ᱛᱮ ᱩᱰᱩᱠ ᱮᱱᱟ᱾ ᱞᱟᱸᱫᱟ ᱞᱟᱸᱫᱟ ᱛᱮ ᱥᱮ ᱞᱟᱡᱟᱣ ᱞᱟᱡᱟᱣ ᱛᱮ? ᱵᱟᱝᱟ, ᱞᱟᱸᱫᱟᱭᱮᱫᱼᱟ ᱟᱫᱚ ᱪᱮᱫ? ᱚ, ᱟᱪᱪᱷᱟ᱾ ᱟᱫᱚ ᱞᱟᱸᱫᱟ ᱞᱟᱸᱫᱟ ᱛᱮ ᱡᱚᱠᱷᱚᱱ ᱩᱰᱩᱠ ᱮᱱᱟ, ᱩᱱ ᱥᱚᱢᱚᱭ ᱢᱮᱛᱟᱭ ᱠᱟᱱᱟ, ᱦᱮᱸ᱾ ᱟᱨ ᱠᱟᱛᱷᱟ, ᱮ ᱜᱚᱲᱚᱢ, ᱟᱨ ᱟᱹᱞᱤᱧ ᱢᱟ ᱦᱟᱸᱰᱮ ᱱᱟᱰᱮ ᱞᱤᱧ ᱜᱤᱛᱤᱡ ᱮᱱᱟ, ᱛᱮᱦᱮᱧ ᱢᱟᱞᱤᱧ ᱢᱮᱫ ᱵᱤᱪᱷᱱᱟᱹ ᱠᱟᱱᱟ᱾ ᱟᱨ ᱚᱱᱟᱛᱮ ᱞᱟᱡᱟᱣ ᱛᱮ ᱛᱮᱦᱮᱧ ᱫᱚ ᱩᱰᱩᱠᱚᱜ ᱵᱟᱝ ᱵᱩᱡᱷᱟᱹᱣ ᱞᱤᱧᱟ᱾ ᱟᱹᱠᱤᱱ ᱫᱚ ᱟᱫᱚ ᱞᱟᱹᱭᱮᱫᱼᱟ, ᱚᱱᱟ ᱫᱚ ᱟᱞᱚᱵᱤᱱ ᱞᱟᱡᱟᱜᱼᱟ, ᱛᱮᱦᱮᱧ ᱫᱚ ᱟᱹᱵᱤᱱ ᱠᱷᱚᱱ ᱜᱮ ᱡᱩᱢᱤᱫ ᱮᱫᱟ, ᱟᱨ ᱟᱹᱵᱤᱱ ᱜᱮ ᱠᱟᱛᱷᱟ ᱢᱤᱫ ᱛᱮ ᱵᱤᱨ ᱵᱩᱨᱩ ᱨᱮ ᱫᱟᱬᱟᱱ ᱵᱤᱱ, ᱟᱨ ᱢᱤᱫ ᱛᱮᱜᱮ ᱠᱟᱛᱷᱟ ᱟᱹᱵᱤᱱ ᱫᱚ ᱯᱷᱩᱨᱛᱤ ᱨᱟᱹᱥᱠᱟᱹᱭ ᱵᱤᱱ᱾ ᱮᱭ ᱵᱟᱝᱠᱷᱟᱱ ᱪᱤᱠᱟᱹᱭᱟ? ᱦᱳᱭ᱾ ᱟᱡᱟᱜ ᱠᱟᱛᱷᱟ ᱨᱮᱜᱮ ᱛᱚ᱾ ᱦᱳᱭ᱾ ᱟᱫᱚ ᱫᱚᱢᱮ ᱠᱤᱱ ᱨᱟᱹᱥᱠᱟᱹᱭᱮᱱᱟ᱾ ᱦᱮᱸ᱾ ᱟᱫᱚ ᱫᱚᱢᱮ ᱡᱚᱠᱷᱚᱱ ᱠᱤᱱ ᱨᱟᱹᱥᱠᱟᱹᱭᱮᱱᱟ, ᱵᱚᱭᱦᱟ ᱢᱟᱠᱤᱱ ᱫᱚᱯᱚᱦᱚ ᱟᱠᱟᱱᱟ᱾ ᱦᱮᱸ᱾ ᱟᱫᱚ ᱫᱷᱟᱹᱨᱛᱤ ᱨᱮ ᱯᱟᱯ ᱵᱟᱝ ᱥᱟᱦᱟᱜ᱾ ᱦᱮᱸ᱾ ᱚᱱᱮ ᱡᱮ ᱚᱱᱟ ᱫᱷᱟᱹᱨᱛᱤ ᱛᱟᱦᱮᱸ ᱠᱟᱱᱟ ᱥᱮ, ᱢᱤᱫ ᱫᱷᱟᱨᱮ ᱠᱷᱚᱱ ᱞᱟᱸᱫᱩᱲᱚᱜ ᱮᱦᱚᱵ ᱮᱱᱟ᱾ ᱞᱟᱸᱫᱩᱲᱚᱜ ᱮᱦᱚᱵ ᱮᱱᱟ᱾ ᱮᱦᱚᱵ ᱠᱟᱱᱟ, ᱯᱟᱯ ᱠᱤᱱ ᱠᱟᱹᱢᱤ ᱠᱟᱱᱟ᱾ ᱦᱮᱸ᱾ ᱚᱱᱟ ᱯᱟᱯ ᱡᱚᱠᱷᱚᱱ ᱠᱤᱱ ᱠᱟᱹᱢᱤ ᱠᱟᱱᱟ, ᱢᱤᱫ ᱫᱷᱟᱨᱮ ᱠᱷᱚᱱ ᱫᱷᱟᱹᱨᱛᱤ ᱞᱟᱸᱫᱩᱲᱚᱜ ᱠᱟᱱᱟ᱾ ᱟᱨ ᱫᱷᱟᱹᱨᱛᱤ ᱡᱚᱠᱷᱚᱱ ᱞᱟᱸᱫᱩᱲᱚᱜ ᱠᱟᱱᱟ, ᱫᱷᱚᱨᱚᱢᱮ ᱨᱟᱹᱜᱤ ᱠᱟᱱᱟ᱾ ᱫᱷᱚᱨᱚᱢᱮ ᱨᱟᱹᱜᱤ ᱠᱟᱱᱟ᱾ ᱦᱮᱸ᱾ ᱫᱷᱚᱨᱚᱢᱮ ᱞᱟᱹᱭᱟ, "ᱦᱮᱸ ᱫᱤᱫᱤ, ᱟᱨ ᱫᱮᱞᱟ ᱦᱮᱡ ᱞᱮᱱ ᱢᱮ᱾" ᱢᱮᱱᱮᱫ ᱫᱚ ᱡᱟᱦᱮᱨ ᱮᱨᱟᱭ ᱦᱚᱦᱚᱣᱟᱭ ᱠᱟᱱᱟ᱾ ᱡᱟᱦᱮᱨ ᱟᱭᱳᱭ ᱦᱚᱦᱚᱣᱟᱭ ᱠᱟᱱᱟ᱾ ᱦᱳᱭ᱾ ᱡᱟᱦᱮᱨ ᱮᱨᱟᱭ ᱦᱚᱦᱚᱣᱟᱭ ᱠᱟᱱᱟ, ᱢᱮᱛᱟᱭ ᱠᱟᱱᱟ, "ᱮ ᱫᱤᱫᱤ, ᱟᱨ ᱫᱮᱞᱟ ᱠᱟᱛᱷᱟ ᱱᱚᱛᱮ ᱦᱮᱡ ᱞᱮᱱ ᱢᱮ᱾" ᱮ, ᱪᱮᱫ ᱠᱟᱛᱷᱟ ᱫᱷᱚᱨᱚᱢ? ᱢᱮᱱᱠᱷᱟᱱ ᱞᱤᱴᱟᱹ ᱫᱚ ᱪᱮᱫ ᱮ ᱪᱤᱠᱟᱹ ᱠᱮᱫᱼᱟ? ᱱᱩᱠᱤᱱ ᱠᱤᱥᱟᱹᱬ ᱥᱤᱠᱟᱹᱨᱤ ᱢᱮᱨᱚᱢ ᱵᱷᱤᱰᱤ ᱧᱟᱢ ᱠᱮᱫ ᱠᱤᱱᱟᱭ, ᱛᱮᱦᱮᱧ ᱪᱮᱫᱟᱜ ᱢᱮᱫ ᱵᱤᱪᱷᱱᱟᱹ ᱟᱠᱟᱫ ᱠᱤᱱᱟ? ᱟᱫᱚ ᱞᱟᱹᱭᱟ, "ᱮ ᱫᱷᱚᱨᱚᱢ, ᱟᱢ ᱫᱚ ᱵᱟᱢ ᱵᱟᱲᱟᱭᱟ ᱠᱟᱛᱷᱟ, ᱱᱩᱠᱤᱱ ᱫᱚ ᱢᱟᱹᱱᱢᱤ ᱥᱤᱨᱡᱚᱱ ᱠᱷᱟᱹᱛᱤᱨ᱾" ᱞᱟᱹᱭᱟ, "ᱵᱟᱝᱟ ᱫᱤᱫᱤ, ᱵᱟᱝᱟ, ᱱᱚᱣᱟ ᱫᱚ ᱛᱤᱥ ᱨᱮ ᱵᱟᱝ ᱦᱩᱭ ᱫᱟᱲᱮᱭᱟᱜᱼᱟ᱾ ᱥᱤᱢ ᱥᱩᱠᱨᱤ ᱢᱮᱨᱚᱢ ᱵᱷᱤᱰᱤ ᱛᱟᱦᱞᱮ ᱠᱤ ᱢᱟᱹᱱᱢᱤ ᱥᱟᱞᱟᱜ ᱠᱚ ᱢᱤᱫᱚᱜᱼᱟ? ᱱᱚᱣᱟ ᱫᱚ ᱛᱤᱥ ᱨᱮ ᱵᱟᱝ ᱦᱩᱭ ᱫᱟᱲᱮᱭᱟᱜᱼᱟ, ᱱᱚᱣᱟ ᱫᱚ ᱛᱤᱥ ᱨᱮ ᱵᱟᱝ ᱦᱩᱭ ᱫᱟᱲᱮᱭᱟᱜᱼᱟ᱾ ᱢᱮᱱᱮᱫ ᱫᱚ ᱤᱧ ᱫᱚ ᱡᱩᱜᱽ ᱥᱮᱸᱜᱮᱞ ᱤᱧ ᱫᱷᱚᱨᱟᱣᱟ, ᱤᱧ ᱫᱚ ᱡᱩᱜᱽ ᱥᱮᱸᱜᱮᱞ ᱤᱧ ᱫᱷᱚᱨᱟᱣᱟ, ᱤᱧ ᱫᱚ ᱢᱟᱹᱱᱢᱤ ᱵᱟᱹᱧ ᱥᱤᱨᱡᱚᱱ ᱦᱚᱪᱚ ᱠᱚᱣᱟ, ᱤᱧ ᱫᱚ ᱠᱟᱹᱴᱤᱡ ᱞᱚᱜᱚᱱ ᱪᱟᱵᱟ ᱠᱚᱣᱟ, ᱞᱚᱜᱚᱱ ᱪᱟᱵᱟ ᱠᱚᱣᱟᱹᱧ᱾" ᱩᱱᱨᱮ ᱮᱠᱷᱟᱱ ᱡᱟᱦᱮᱨ ᱮᱨᱟ ᱪᱮᱫ ᱪᱤᱠᱟᱹ ᱠᱟᱱᱟ? ᱮᱠ ᱛᱚ ᱪᱤᱛᱟᱹ, ᱠᱟᱹᱯᱨᱟᱹ, ᱦᱤᱸᱥᱤ, ᱰᱩᱢᱱᱤ, ᱰᱟᱝᱜᱤ, ᱯᱩᱲᱜᱤ ᱡᱷᱚᱛᱚ ᱦᱚᱦᱚ ᱟᱠᱚ ᱠᱟᱱᱟ᱾ ᱮᱱᱟ ᱫᱮᱞᱟ ᱪᱮᱫ ᱦᱤᱡᱩᱜ ᱯᱮ᱾ ᱟᱨ ᱡᱚᱠᱷᱚᱱ ᱫᱷᱚᱨᱚᱢ ᱮ ᱨᱟᱹᱜᱤ ᱠᱟᱱᱟ, ᱟᱨ ᱫᱷᱚᱨᱚᱢ ᱠᱟᱛᱷᱟ ᱨᱟᱹᱜᱤ ᱥᱮᱸᱜᱮᱞ ᱛᱮ ᱢᱟᱱ ᱵᱤᱨ ᱥᱤᱧ ᱵᱤᱨ ᱜᱚᱴᱟ ᱥᱮᱸᱜᱮᱞ ᱫᱷᱚᱨᱟᱣ ᱠᱟᱜᱼᱟ᱾ ᱟᱨ ᱠᱟᱛᱷᱟ ᱫᱮᱞᱟ ᱦᱤᱡᱩᱜ ᱯᱮ᱾ ᱫᱮᱞᱟ ᱦᱤᱡᱩᱜ ᱯᱮ, ᱫᱮᱞᱟ ᱦᱤᱡᱩᱜ ᱯᱮ᱾ ᱫᱩᱞᱟᱵᱚᱱ ᱤᱬᱤᱡᱟ ᱵᱚᱱ ᱥᱮᱸᱜᱮᱞ ᱵᱚᱱ ᱤᱬᱤᱡᱟ᱾ ᱪᱷᱤᱛᱟᱹ ᱠᱟᱹᱯᱲᱟᱹ ᱦᱤᱥᱤ ᱰᱩᱢᱱᱤ ᱥᱟᱱᱟᱢ ᱠᱚ ᱫᱟᱹᱲ ᱠᱟᱛᱮ ᱠᱚ ᱦᱮᱡ ᱟᱠᱟᱱᱟ᱾ ᱢᱮᱛᱟᱭ ᱠᱟᱱᱟ ᱠᱚ, ᱫᱷᱚᱨᱚᱢ, ᱟᱨ ᱠᱟᱛᱷᱟ ᱢᱟ ᱨᱟᱹᱜᱤ ᱥᱮᱸᱜᱮᱞ ᱤᱬᱤᱡ ᱛᱟᱢ, ᱢᱟᱹᱱᱢᱤ ᱥᱤᱧ ᱵᱤᱨ ᱫᱚ ᱥᱮᱸᱜᱮᱞ ᱤᱬᱤᱡ ᱛᱟᱢ, ᱥᱮᱸᱜᱮᱞ ᱤᱬᱤᱡ ᱛᱟᱢ᱾ ᱢᱮᱱᱠᱷᱟᱱ ᱥᱮᱸᱜᱮᱞ ᱫᱚ ᱵᱟᱭ ᱤᱬᱤᱡ ᱜᱮᱭᱟ, ᱢᱟᱹᱱᱢᱤ ᱵᱟᱭ ᱥᱤᱨᱡᱚᱱ ᱦᱚᱪᱚ ᱠᱚᱣᱟ᱾ ᱥᱤᱢ ᱥᱩᱠᱨᱤ ᱢᱮᱨᱚᱢ ᱵᱷᱤᱰᱤ ᱞᱮᱠᱟ ᱢᱟᱹᱱᱢᱤ ᱪᱮᱫᱟᱜ ᱠᱚ ᱫᱚᱯᱚᱦᱚᱜ ᱠᱟᱱᱟ? ᱟᱨ ᱚᱱᱟ ᱠᱟᱛᱷᱟ ᱥᱤᱧ ᱵᱤᱨ ᱢᱟᱹᱱᱢᱤ ᱨᱮᱦᱚᱸ ᱥᱮᱸᱜᱮᱞ ᱮ ᱫᱷᱚᱨᱟᱣ ᱞᱮᱫᱼᱟ᱾ ᱫᱚ ᱵᱟᱢ ᱵᱟᱹᱲᱤᱡ ᱟᱠᱟᱫ ᱛᱮ᱾ ᱟᱨ ᱠᱟᱛᱷᱟ ᱢᱟᱱ ᱵᱤᱨ ᱥᱤᱧ ᱵᱤᱨ ᱥᱮᱸᱜᱮᱞ ᱫᱷᱚᱨᱟᱣ ᱠᱟᱜᱼᱟ᱾ ᱟᱨ ᱠᱟᱛᱷᱟ ᱡᱤᱵᱽ ᱡᱤᱭᱟᱹᱞᱤ ᱠᱚ ᱪᱮᱫ ᱞᱮᱠᱟ ᱫᱟᱹᱲ ᱡᱚᱝ ᱠᱟᱱᱟ, ᱟᱨ ᱢᱟᱥᱮ ᱧᱮᱞ ᱠᱚᱢ, ᱢᱟᱥᱮ ᱧᱮᱞ ᱠᱚᱢ᱾ ᱦᱮᱸ᱾ ᱟᱫᱚ ᱱᱚᱝᱠᱟ ᱡᱚᱠᱷᱚᱱ ᱩᱫᱩᱜ ᱟᱫᱮᱭᱟ, ᱢᱮᱛᱟᱭ ᱠᱟᱱᱟ, "ᱫᱤᱫᱤ, ᱟᱨ ᱮᱱᱟᱝ ᱫᱚ ᱵᱟᱢ ᱞᱟᱹᱭᱟᱹᱧ ᱠᱟᱱᱟ?" ᱟᱨ ᱠᱟᱛᱷᱟ ᱤᱧ ᱦᱚᱸᱛᱚ ᱵᱟᱹᱲᱤᱡ ᱜᱤᱧ ᱠᱟᱹᱢᱤᱭᱮᱫ ᱛᱟᱦᱮᱸᱫ᱾ ᱦᱮᱸ᱾ ᱟᱫᱚ ᱚᱱᱟ ᱨᱟᱹᱜᱤ ᱥᱮᱸᱜᱮᱞ ᱫᱚ ᱤᱬᱤᱡ ᱮᱱᱟ᱾ ᱟᱫᱚ ᱨᱟᱹᱜᱤ ᱥᱮᱸᱜᱮᱞ ᱤᱬᱤᱡ ᱮᱱ ᱠᱷᱟᱱ ᱱᱩᱠᱤᱱ ᱡᱮ ᱚᱠᱟ ᱫᱷᱚᱨᱚᱢ ᱠᱤᱱ ᱵᱟᱹᱲᱤᱡ ᱞᱮᱫ ᱫᱚ, ᱦᱮᱸ᱾ ᱚᱱᱟ ᱫᱚ ᱪᱮᱫ ᱠᱚ ᱪᱤᱠᱟᱹ ᱠᱮᱜᱼᱟ? ᱢᱮᱱᱮᱫ ᱫᱚ ᱦᱟᱥᱟ ᱨᱮᱱ ᱯᱩᱛᱲᱟᱹ ᱠᱚ ᱵᱮᱱᱟᱣ ᱠᱮᱫ ᱠᱤᱱᱟ᱾ ᱦᱟᱥᱟ ᱨᱮᱱ ᱯᱩᱛᱲᱟᱹ ᱠᱚ ᱵᱮᱱᱟᱣ᱾ ᱦᱳᱭ᱾ ᱦᱟᱥᱟ ᱨᱮᱱ ᱯᱩᱛᱲᱟᱹ ᱠᱚ ᱵᱮᱱᱟᱣ ᱠᱮᱫ ᱠᱤᱱ ᱛᱮ ᱟᱫᱚ ᱦᱟᱸᱜ ᱚᱱᱮ ᱡᱮ ᱚᱠᱟ ᱫᱷᱟᱹᱨᱛᱤ ᱞᱟᱸᱫᱩᱲᱚᱜ ᱠᱟᱱᱟ, ᱦᱮᱸ᱾ ᱟᱫᱚ ᱦᱟᱸᱜ ᱩᱱᱠᱩ ᱫᱷᱚᱨᱚᱢ ᱥᱚᱡᱷᱮ ᱠᱷᱟᱹᱛᱤᱨ ᱪᱮᱫ ᱠᱚ ᱪᱤᱠᱟᱹ ᱠᱮᱜᱼᱟ? ᱢᱮᱱᱮᱫ ᱫᱚ ᱩᱱᱠᱤᱱ ᱫᱚᱠᱚ ᱪᱟᱹᱣᱰᱟᱹᱞ ᱞᱮᱫ ᱠᱤᱱᱟ ᱥᱮᱠᱚ ᱡᱩᱨᱤ ᱵᱟᱹᱴᱤ ᱞᱮᱫ ᱠᱤᱱᱟ᱾ ᱟᱪᱪᱷᱟ᱾ ᱟᱫᱚ ᱩᱱᱠᱤᱱ ᱧᱩᱛᱩᱢ ᱛᱮ ᱦᱟᱸᱜ ᱯᱤᱞᱪᱩ ᱟᱭᱳ ᱯᱤᱞᱪᱩ ᱵᱟᱵᱟ ᱧᱩᱛᱩᱢ ᱛᱮᱫᱚ ᱦᱟᱸᱜ ᱩᱱᱠᱤᱱ ᱫᱚ ᱦᱚᱨᱤ ᱵᱚᱞ ᱞᱟᱹᱭ ᱠᱟᱛᱮ ᱫᱟᱜ ᱨᱮᱠᱚ ᱵᱚᱦᱮᱞ ᱞᱮᱫ ᱠᱤᱱᱟ᱾ ᱦᱚᱨᱤ ᱵᱚᱞ ᱞᱟᱹᱭ ᱠᱟᱛᱮ ᱫᱟᱜ ᱨᱮᱠᱚ ᱵᱚᱦᱮᱞ ᱞᱮᱫ ᱠᱤᱱᱟ᱾ ᱦᱳᱭ᱾ ᱟᱫᱚ ᱫᱟᱜ ᱨᱮ ᱡᱚᱠᱷᱚᱱ ᱠᱚ ᱵᱚᱦᱮᱞ ᱞᱮᱫ ᱠᱤᱱᱟ, ᱩᱱᱠᱤᱱ ᱫᱚ ᱦᱟᱸᱜ ᱱᱟᱭᱛᱮ ᱱᱟᱯᱟᱭ ᱛᱮᱜᱮ ᱠᱤᱱ ᱛᱟᱦᱮᱸ ᱠᱟᱱᱟ᱾ ᱟᱫᱚ ᱦᱟᱸᱜ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱩᱱᱠᱤᱱ ᱫᱚ ᱦᱟᱸᱜ ᱦᱮᱸ ᱦᱚᱵᱚᱨ ᱨᱮᱭᱟᱜ ᱠᱩᱠᱢᱩ ᱠᱤᱱ ᱧᱮᱞ ᱞᱮᱫᱟ᱾ ᱦᱮᱸ ᱦᱚᱵᱚᱨ ᱨᱮᱱᱟᱜ ᱠᱩᱠᱢᱩ ᱫᱚ ᱡᱟᱦᱟᱸᱭ ᱜᱮ ᱧᱮᱞ ᱞᱮᱫᱟ᱾ ᱦᱳᱭ᱾ ᱟᱫᱚ ᱦᱮᱸ ᱦᱚᱵᱚᱨ ᱨᱮᱭᱟᱜ ᱠᱩᱠᱢᱩ ᱠᱤᱱ ᱧᱮᱞ ᱜᱮ, ᱟᱨ ᱩᱱᱤ ᱡᱮ ᱢᱤᱫ ᱵᱤᱪᱷᱱᱟᱹ ᱨᱮᱱᱟᱜ ᱵᱚᱸᱜᱟ ᱵᱩᱨᱩᱣᱟᱜ ᱫᱟᱭᱟᱛᱮ ᱯᱤᱞᱪᱩ ᱟᱭᱳ ᱯᱤᱞᱪᱩ ᱵᱟᱵᱟ ᱦᱟᱜ ᱟᱸᱡᱽᱞᱮ ᱦᱚᱵᱚᱨ ᱨᱮᱫᱚ ᱢᱮᱱᱮᱫ ᱫᱚ ᱮᱭᱟᱭ ᱠᱩᱲᱤ ᱮᱭᱟᱭ ᱠᱚᱲᱟ ᱦᱚᱸᱠᱚ ᱦᱮᱡ ᱞᱮᱱ ᱜᱮᱭᱟ᱾ ᱮᱭᱟᱭ ᱠᱩᱲᱤ ᱮᱭᱟᱭ ᱠᱚᱲᱟ ᱦᱚᱸᱠᱚ ᱦᱮᱡ ᱞᱮᱱ ᱜᱮᱭᱟ᱾ ᱦᱳᱭ᱾ ᱟᱫᱚ ᱤᱱᱟᱹ ᱛᱟᱭᱚᱢ ᱫᱚ ᱦᱟᱸᱜ ᱟᱹᱰᱤ ᱠᱩᱥᱤ ᱨᱟᱹᱥᱠᱟᱹ ᱥᱚᱨᱚᱜᱽᱯᱩᱨᱤ ᱨᱮ ᱵᱚᱸᱜᱟ ᱵᱩᱨᱩ ᱫᱤᱱ ᱜᱮ ᱧᱮᱧᱮᱞ ᱠᱚ ᱦᱤᱡᱩᱜᱼᱟ᱾ ᱦᱮᱸ᱾ ᱧᱮᱧᱮᱞ ᱠᱚ ᱦᱮᱡ ᱞᱮᱱᱠᱷᱟᱱ ᱫᱤᱱ ᱜᱮ ᱦᱟᱸᱜ ᱠᱚ ᱧᱮᱞ ᱤᱫᱤ ᱠᱤᱱᱟ᱾ ᱦᱮᱸ᱾ ᱢᱟᱱᱮ ᱪᱮᱫ ᱞᱮᱠᱟ ᱛᱮᱵᱚᱱ ᱦᱟᱨᱟ ᱵᱩᱨᱩ ᱠᱚᱣᱟ, ᱪᱮᱫ ᱞᱮᱠᱟ ᱱᱟᱯᱟᱭ ᱵᱚᱱ ᱫᱚᱦᱚ ᱠᱚᱣᱟ, ᱟᱨ ᱱᱩᱠᱩ ᱵᱚᱱ ᱱᱟᱯᱟᱭ ᱵᱚᱱ ᱫᱚᱦᱚ ᱞᱮᱠᱚ ᱠᱷᱟᱱ ᱟᱨ ᱟᱵᱚ ᱠᱟᱛᱷᱟ ᱱᱟᱯᱟᱭ ᱛᱮᱠᱚ ᱥᱮᱵᱟ ᱫᱮᱵᱟ ᱵᱚᱱᱟ᱾ ᱦᱮᱸ᱾ ᱟᱫᱚ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ, ᱱᱩᱠᱩ ᱫᱚᱠᱚ ᱪᱟᱪᱚ ᱠᱮᱴᱮᱡ ᱛᱟᱲᱟᱢ ᱜᱷᱤᱴ ᱜᱷᱤᱴ ᱩᱛᱟᱹᱨ ᱜᱚᱫ᱾ ᱦᱮᱸ, ᱦᱮᱸ, ᱦᱮᱸ᱾ ᱟᱫᱚ ᱪᱟᱪᱚ ᱠᱮᱴᱮᱡ ᱛᱟᱲᱟᱢ ᱜᱷᱤᱴ ᱜᱷᱤᱴ ᱩᱛᱟᱹᱨ ᱜᱚᱫ ᱟᱠᱟᱱ ᱠᱷᱟᱱ ᱠᱚ ᱫᱤᱥ ᱦᱩᱫᱤᱥ ᱮᱢ ᱞᱟᱜᱟᱫ ᱟᱨᱦᱚᱸ ᱵᱚᱸᱜᱟ ᱵᱩᱨᱩ ᱠᱚᱠᱚ ᱦᱮᱡ ᱟᱠᱟᱱᱟ᱾ ᱦᱮᱸ᱾ ᱟᱫᱚ ᱵᱚᱸᱜᱟ ᱵᱩᱨᱩ ᱠᱚᱠᱚ ᱦᱮᱡ ᱟᱠᱟᱱ ᱠᱷᱟᱱ ᱟᱫᱚ ᱦᱟᱸᱜ ᱱᱩᱠᱩ ᱠᱚ ᱠᱩᱞᱤᱭᱮᱫ ᱠᱚᱣᱟ, "ᱟᱯᱮ ᱢᱟ ᱱᱚᱣᱟ ᱫᱷᱟᱹᱨᱛᱤ ᱨᱮ ᱢᱮᱱᱟᱜ ᱯᱮ ᱫᱚ, ᱟᱨ ᱠᱟᱛᱷᱟ, ᱚᱠᱟ ᱞᱮᱠᱟ ᱟᱯᱮ ᱫᱚ ᱢᱮᱱᱟᱜ ᱟᱠᱟᱫ ᱯᱮᱭᱟ?" ᱟᱫᱚ ᱟᱞᱮ ᱫᱚ ᱱᱟᱯᱟᱭ ᱜᱮ ᱢᱮᱱᱟᱜ ᱟᱠᱟᱫ ᱞᱮᱭᱟ᱾ ᱵᱟᱝᱟ, ᱱᱟᱯᱟᱭ ᱫᱚ ᱵᱟᱹᱱᱩᱜ ᱟᱠᱟᱫ ᱯᱮᱭᱟ ᱠᱟᱛᱷᱟ᱾ ᱟᱨ ᱠᱟᱛᱷᱟ ᱱᱚᱣᱟ ᱫᱷᱟᱹᱨᱛᱤ ᱯᱩᱨᱤ ᱫᱚ ᱚᱠᱚᱭ ᱥᱤᱨᱡᱚᱱ ᱞᱮᱫᱟᱭ? ᱦᱮᱸ᱾ ᱟᱫᱚ ᱟᱞᱮ ᱫᱚ ᱵᱟᱞᱮ ᱵᱟᱲᱟᱭᱟ᱾ ᱟᱨ ᱵᱤᱨ ᱵᱩᱨᱩ ᱫᱟᱨᱮ ᱱᱟᱹᱲᱤ ᱱᱚᱣᱟ ᱫᱚ ᱚᱠᱚᱭ ᱥᱤᱨᱡᱚᱱ ᱞᱮᱫᱟᱭ? ᱦᱮᱸ᱾ ᱟᱫᱚ ᱱᱚᱣᱟ ᱦᱚᱸ ᱟᱞᱮ ᱫᱚ ᱵᱟᱞᱮ ᱵᱟᱲᱟᱭᱟ᱾ ᱟᱫᱚ ᱡᱷᱚᱛᱚᱣᱟᱜ ᱡᱚᱠᱷᱚᱱ ᱵᱟᱠᱚ ᱵᱟᱲᱟᱭᱟ, ᱟᱫᱚ ᱱᱩᱠᱩ ᱡᱚᱠᱷᱚᱱ ᱪᱮᱫ ᱦᱚᱸ ᱵᱟᱠᱚ ᱵᱟᱲᱟᱭᱟ, ᱟᱫᱚ ᱵᱟᱠᱚ ᱵᱟᱲᱟᱭ ᱠᱷᱟᱱ ᱢᱮᱱᱮᱫ ᱫᱚ ᱩᱱᱠᱩ ᱡᱟᱦᱟᱸ ᱛᱟᱦᱞᱮ ᱱᱩᱠᱩ ᱠᱚ ᱥᱟᱛ ᱠᱩᱲᱤ ᱥᱟᱛ ᱠᱚᱲᱟ ᱠᱚ ᱦᱮᱡ ᱞᱮᱱ ᱫᱚ, ᱩᱱᱠᱩ ᱢᱟ ᱦᱟᱸᱜ ᱛᱟᱦᱞᱮ ᱪᱷᱩᱛ ᱠᱟᱹᱢᱤ ᱢᱟ ᱵᱟᱠᱚ ᱥᱮᱬᱟ ᱟᱠᱟᱫ ᱜᱮᱭᱟ, ᱩᱱᱠᱩ ᱵᱟᱠᱚ ᱵᱟᱲᱟᱭᱮᱫ ᱜᱮᱭᱟ᱾ ᱢᱮᱱᱮᱫ ᱫᱚ ᱟᱫᱚ ᱦᱟᱸᱜ ᱪᱷᱩᱛ ᱠᱟᱹᱢᱤ ᱯᱷᱮᱲᱟᱣ ᱞᱮᱠᱷᱟᱱ ᱛᱟᱦᱞᱮ ᱪᱮᱫ ᱞᱟᱜᱟᱜᱼᱟ? ᱢᱮᱱᱮᱫ ᱫᱚ ᱫᱷᱟᱹᱭ ᱵᱩᱲᱦᱤ ᱞᱟᱜᱟᱜᱼᱟ᱾ ᱫᱷᱟᱹᱭ ᱵᱩᱲᱦᱤ ᱞᱟᱜᱟᱜᱼᱟ᱾ ᱦᱳᱭ, ᱫᱷᱟᱹᱭ ᱵᱩᱲᱦᱤ ᱞᱟᱜᱟᱜᱼᱟᱭ᱾ ᱟᱫᱚ ᱦᱟᱸᱜ ᱛᱚᱵᱮ ᱮᱱᱟ ᱛᱚ ᱦᱟᱸᱜ ᱪᱷᱩᱛ ᱫᱚ ᱦᱟᱸᱜ ᱯᱷᱮᱲᱟᱜᱼᱟ᱾ ᱦᱚᱸ, ᱦᱚᱸ᱾ ᱟᱫᱚ ᱫᱷᱟᱹᱭ ᱵᱩᱰᱷᱤ ᱫᱚ ᱦᱟᱸᱜ, ᱫᱷᱟᱹᱭ ᱵᱩᱰᱷᱤ ᱠᱚ ᱚᱠᱚᱭ ᱦᱮᱡ ᱞᱮᱱᱟ? ᱢᱮᱱᱮᱫ ᱫᱚ ᱥᱟᱹᱨᱤ, ᱢᱟᱱᱮ ᱥᱟᱹᱨᱤ ᱵᱩᱲᱦᱤ ᱵᱷᱮᱡᱟ ᱞᱮᱫᱮᱭᱟ᱾ ᱥᱟᱹᱨᱤ ᱵᱩᱲᱦᱤ ᱵᱷᱮᱡᱟ᱾ ᱦᱳᱭ᱾ ᱟᱫᱚ ᱥᱟᱹᱨᱤ ᱵᱩᱲᱦᱤ ᱵᱷᱮᱡᱟ ᱞᱮᱠᱮ ᱠᱷᱟᱱᱮ ᱦᱟᱸᱜ, ᱥᱟᱹᱨᱤ ᱵᱩᱲᱦᱤ ᱫᱚ ᱞᱟᱹᱭᱮᱜᱼᱟ, "ᱤᱧ ᱫᱚ ᱥᱟᱹᱨᱤ ᱜᱮ ᱱᱚᱣᱟ ᱠᱚᱫᱚᱧ ᱠᱟᱹᱢᱤᱭᱟ᱾" ᱠᱟᱹᱢᱤ ᱜᱮᱭᱟ᱾ ᱦᱳᱭ᱾ ᱟᱫᱚ ᱩᱱᱠᱩ ᱫᱚ ᱵᱟᱠᱚ ᱯᱟᱹᱛᱭᱟᱹᱜ ᱠᱟᱱᱟ᱾ ᱦᱳᱭ᱾ ᱟᱫᱚ ᱵᱟᱠᱚ ᱯᱟᱹᱛᱭᱟᱹᱜ ᱠᱟᱱ ᱠᱷᱟᱱ, ᱪᱮᱫ ᱮ ᱪᱤᱠᱟᱹᱭᱟ, ᱪᱮᱫ ᱮ ᱪᱤᱠᱟᱹᱭᱟ? ᱢᱮᱱᱮᱫ ᱫᱚ, "ᱵᱟᱝᱟ, ᱱᱩᱭ ᱫᱚ ᱥᱟᱹᱨᱤ ᱵᱩᱲᱦᱤ ᱫᱚ ᱵᱟᱝ ᱠᱟᱱᱟ, ᱱᱩᱭ ᱫᱚ ᱟᱨ ᱠᱟᱛᱷᱟ ᱚᱠᱚᱭ ᱠᱟᱱᱟᱭ ᱛᱟᱦᱞᱮ? ᱚᱠᱚᱭ ᱱᱩᱭ ᱫᱚ ᱥᱟᱹᱨᱤ ᱠᱟᱛᱷᱟᱭ ᱞᱟᱹᱭᱟ?" ᱟᱫᱚ ᱦᱟᱸᱜ ᱥᱟᱨᱱᱟ, ᱢᱟᱱᱮ ᱥᱟᱨᱱᱟ, ᱦᱳᱭ, ᱱᱩᱭ ᱫᱚ ᱥᱟᱨᱱᱟ ᱵᱩᱲᱦᱤ ᱠᱟᱱᱟ, ᱥᱟᱨᱱᱟ ᱵᱩᱲᱦᱤ᱾ ᱟᱪᱪᱷᱟ, ᱟᱪᱪᱷᱟ᱾ ᱥᱟᱨᱱᱟ ᱵᱩᱲᱦᱤ ᱠᱟᱱᱟ᱾ ᱦᱮᱸ᱾ ᱛᱟᱦᱞᱮ ᱚᱱᱟ ᱛᱟᱭᱚᱢ ᱛᱟᱦᱞᱮ ᱱᱩᱭ ᱥᱟᱨᱱᱟ ᱵᱩᱲᱦᱤ ᱠᱟᱱᱟᱭ ᱢᱮᱱᱛᱮ ᱚᱠᱚᱭ ᱥᱟᱹᱨᱤ ᱠᱟᱛᱷᱟᱭ ᱞᱟᱹᱭᱟ? ᱦᱮᱸ᱾ ᱛᱟᱦᱞᱮ ᱥᱟᱹᱨᱤ ᱦᱟᱲᱟᱢᱮ ᱵᱷᱮᱡᱟ ᱠᱮᱫᱮᱭᱟ᱾ ᱦᱮᱸ᱾ ᱩᱱᱤ ᱥᱟᱹᱨᱤ ᱦᱟᱲᱟᱢ ᱫᱚ ᱥᱟᱹᱨᱤ ᱠᱟᱛᱷᱟᱭ ᱞᱟᱹᱭᱮᱜᱼᱟ, ᱱᱩᱭ ᱫᱚ ᱥᱟᱨᱱᱟ ᱵᱩᱲᱦᱤ ᱠᱟᱱᱟ᱾ ᱥᱟᱨᱱᱟ ᱵᱩᱲᱦᱤ ᱠᱟᱱᱟ᱾ ᱟᱫᱚ ᱥᱟᱨᱱᱟ ᱵᱩᱲᱦᱤ ᱫᱚ ᱦᱟᱸᱜ ᱪᱮᱫ ᱞᱮᱠᱟᱨᱮ? ᱢᱟᱱᱮ ᱥᱟᱨᱱᱟ, ᱥᱟᱨᱱᱟ᱾ ᱟᱫᱚ ᱯᱟᱹᱦᱤᱞ ᱫᱚ ᱦᱟᱸᱜ ᱵᱤᱴᱤ ᱛᱟᱠᱚ ᱵᱮᱴᱟ ᱛᱟᱠᱚ ᱠᱚ ᱦᱮᱡ ᱞᱮᱱᱠᱷᱟᱱ ᱚᱱᱟ ᱩᱜᱽᱞᱤ ᱥᱟᱨ ᱛᱮᱜᱮ ᱢᱟᱱᱮ ᱱᱟᱹᱨ ᱫᱚᱠᱚ ᱜᱮᱫ ᱠᱮᱫᱟ᱾ ᱦᱮᱸ, ᱦᱮᱸ, ᱢᱟᱱᱮ ᱵᱩᱠᱟᱹ ᱠᱚ ᱜᱮᱫ ᱠᱮᱫᱟ ᱠᱚ᱾ ᱦᱮᱸ᱾ ᱛᱟᱦᱞᱮ ᱦᱟᱸᱜ ᱚᱱᱟ ᱛᱮᱜᱮ ᱦᱟᱸᱜ ᱩᱱᱤ ᱥᱟᱨᱱᱟ ᱵᱩᱲᱦᱤ᱾ ᱦᱮᱸ᱾ ᱟᱫᱚ ᱥᱟᱨᱱᱟ ᱵᱩᱲᱦᱤ ᱡᱚᱠᱷᱚᱱ ᱚᱱᱟ ᱠᱚ ᱵᱩᱠᱟᱹ ᱠᱚ ᱜᱮᱫ ᱠᱮᱫᱟ, ᱪᱷᱩᱛ ᱠᱚᱭ ᱯᱷᱮᱲᱟᱣ ᱠᱮᱫᱟ, ᱡᱚᱛᱚᱣᱟᱜ ᱜᱮ ᱴᱷᱤᱠ ᱜᱮᱭᱟ᱾ ᱦᱮᱸ᱾ ᱟᱫᱚ ᱦᱟᱸᱜ ᱱᱩᱠᱩ ᱤᱱᱟᱹᱜ ᱛᱮᱜᱮ ᱠᱚ ᱦᱟᱨᱟ ᱵᱩᱨᱩ ᱜᱚᱫ ᱟᱠᱟᱱᱟ᱾ ᱟᱫᱚ ᱱᱩᱠᱩ ᱡᱚᱠᱷᱚᱱ ᱠᱚ ᱦᱟᱨᱟ ᱵᱩᱨᱩ ᱟᱠᱟᱱᱟ, ᱟᱫᱚ ᱦᱟᱸᱜ ᱱᱩᱠᱩ ᱫᱤᱥ ᱦᱩᱫᱤᱥ ᱠᱚ ᱮᱢᱟ ᱠᱚ ᱞᱟᱜᱟᱜ᱾ ᱦᱮᱸ᱾ ᱟᱫᱚ ᱫᱤᱥ ᱦᱩᱫᱤᱥ ᱡᱚᱠᱷᱚᱱ ᱠᱚ ᱮᱢᱟ ᱠᱚ ᱞᱟᱜᱟᱜ, ᱱᱩᱠᱩ ᱡᱚᱠᱷᱚᱱ ᱫᱤᱥ ᱦᱩᱫᱤᱥ ᱮᱢ ᱞᱟᱜᱟᱜ, ᱟᱫᱚ ᱠᱚ ᱠᱩᱞᱤᱭᱮᱫ ᱠᱚᱣᱟ, ᱱᱩᱠᱩ ᱢᱟ ᱪᱮᱫ ᱦᱚᱸ ᱵᱟᱠᱚ ᱵᱟᱲᱟᱭ ᱜᱮᱭᱟ᱾ ᱪᱮᱫ ᱦᱚᱸ ᱵᱟᱠᱚ ᱵᱟᱲᱟᱭᱟ᱾ ᱦᱳᱭ᱾ ᱟᱫᱚ ᱠᱚ ᱞᱟᱹᱭᱟ, "ᱱᱚᱣᱟ ᱫᱷᱟᱹᱨᱛᱤ ᱫᱚ ᱚᱠᱚᱭ ᱥᱤᱨᱡᱚᱱ ᱞᱮᱫᱼᱟ?" ᱟᱞᱮ ᱫᱚ ᱵᱟᱞᱮ ᱵᱟᱲᱟᱭᱟ᱾ ᱟᱨ ᱠᱟᱛᱷᱟ ᱵᱤᱨ ᱵᱩᱨᱩ ᱫᱟᱨᱮ ᱱᱟᱹᱲᱤ ᱱᱚᱣᱟ ᱫᱚ ᱚᱠᱚᱭ ᱥᱤᱨᱡᱚᱱ ᱞᱮᱫᱼᱟ? ᱟᱞᱮ ᱫᱚ ᱵᱟᱞᱮ ᱵᱟᱲᱟᱭᱟ᱾ ᱱᱚᱣᱟ ᱜᱟᱰᱟ ᱢᱩᱰᱩ ᱫᱚ ᱚᱠᱚᱭ ᱥᱤᱨᱡᱚᱱ ᱞᱮᱫᱼᱟ? ᱱᱚᱣᱟ ᱦᱚᱸ ᱵᱟᱞᱮ ᱵᱟᱲᱟᱭᱟ᱾ ᱛᱟ ᱱᱚᱣᱟ ᱡᱩᱫᱤ ᱵᱟᱯᱮ ᱵᱟᱲᱟᱭ ᱠᱷᱟᱱ, ᱟᱯᱮ ᱫᱚ ᱱᱚᱰᱮ ᱫᱚ ᱪᱤᱠᱟᱹ ᱛᱮᱯᱮ ᱛᱟᱦᱮᱱᱟ? ᱟᱨ ᱟᱯᱮ ᱢᱟ ᱠᱩᱞ ᱵᱟᱱᱟ ᱫᱟᱹᱱ ᱴᱷᱮᱱ ᱯᱮ ᱞᱟᱜᱟ ᱦᱚᱪᱚᱜ ᱫᱚ᱾ ᱦᱮᱸ᱾ ᱟᱫᱚ ᱩᱱ ᱨᱮᱠᱚ ᱞᱟᱹᱭ ᱞᱮᱫᱼᱟ, "ᱦᱮᱸ ᱵᱟᱵᱟ, ᱦᱮᱸ ᱜᱚᱸᱥᱟᱭ, ᱢᱟ ᱟᱞᱮ ᱫᱚ ᱞᱟᱹᱭ ᱟᱞᱮ ᱢᱮ, ᱟᱞᱮ ᱫᱚ ᱵᱟᱞᱮ ᱵᱟᱲᱟᱭ ᱜᱮᱭᱟ, ᱟᱞᱮ ᱫᱚ ᱵᱟᱞᱮ ᱵᱟᱲᱟᱭ ᱜᱮᱭᱟ, ᱟᱞᱮ ᱫᱚ ᱵᱟᱞᱮ ᱵᱟᱲᱟᱭ ᱜᱮᱭᱟ᱾" ᱚᱠᱚᱭᱟ ᱥᱤᱨᱡᱚᱱ ᱛᱮ ᱵᱤᱨ ᱵᱩᱨᱩ ᱫᱟᱨᱮ ᱱᱟᱹᱲᱤ, ᱚᱠᱚᱭᱟ ᱥᱤᱨᱡᱚᱱ ᱛᱮ ᱦᱟᱹᱨᱭᱟᱹᱲ ᱜᱮ ᱫᱷᱩᱵᱤ ᱜᱷᱟᱥ, ᱚᱠᱚᱭᱟ ᱥᱤᱨᱡᱚᱱ ᱛᱮ ᱫᱟᱨᱮ ᱱᱟᱹᱲᱤ᱾ ᱟᱫᱚᱭ ᱢᱮᱛᱟ ᱠᱤᱱ ᱠᱟᱱᱟ ᱠᱟᱛᱷᱟ, ᱱᱚᱣᱟ ᱫᱚ ᱠᱟᱛᱷᱟ ᱫᱮᱵ ᱜᱚᱸᱥᱟᱭ ᱥᱤᱨᱡᱚᱱ ᱛᱮᱜᱮ, ᱱᱚᱣᱟ ᱫᱚ ᱴᱷᱟᱹᱠᱩᱨ ᱴᱷᱟᱹᱠᱨᱟᱹᱱᱟᱜ ᱥᱤᱨᱡᱚᱱ ᱛᱮᱜᱮ ᱱᱟᱹᱭ ᱜᱟᱰᱟ ᱟᱨ ᱵᱤᱨ ᱵᱩᱨᱩ ᱫᱟᱨᱮ ᱱᱟᱹᱲᱤ ᱫᱚ, ᱱᱟᱹᱭ ᱜᱟᱰᱟ ᱵᱤᱨ ᱵᱩᱨᱩ ᱫᱟᱨᱮ ᱱᱟᱹᱲᱤ ᱫᱚ᱾ ᱦᱚᱸ᱾ ᱟᱫᱚ ᱱᱚᱝᱠᱟ ᱡᱚᱠᱷᱚᱱ ᱠᱚ ᱞᱟᱹᱭ ᱵᱟᱲᱟᱭᱮᱫ ᱠᱚᱣᱟ, ᱦᱚᱸ᱾ ᱟᱫᱚ ᱠᱚ ᱨᱚᱯᱚᱲᱚᱜ ᱠᱟᱱᱟ, ᱠᱟᱛᱷᱟ ᱱᱚᱣᱟ ᱫᱷᱩᱵᱤ ᱜᱷᱟᱥ ᱫᱚ ᱚᱠᱟ ᱨᱮᱠᱚ ᱧᱟᱢ ᱞᱮᱜᱼᱟ ᱟᱨ ᱠᱟᱛᱷᱟ ᱚᱠᱟ ᱠᱷᱚᱱ ᱠᱚ ᱟᱹᱜᱩ ᱠᱮᱜᱼᱟ? ᱦᱚᱸ᱾ ᱟᱫᱚ ᱩᱱᱨᱮ ᱞᱟᱹᱭᱮᱫᱼᱟ ᱠᱟᱛᱷᱟ ᱫᱷᱩᱵᱤ ᱜᱷᱟᱥ ᱫᱚ ᱟᱨ ᱠᱟᱛᱷᱟ ᱯᱚᱛᱟᱢ ᱛᱩᱠᱟᱹ ᱨᱮ ᱛᱟᱦᱮᱸ ᱠᱟᱱᱟ᱾ ᱯᱚᱛᱟᱢ ᱛᱩᱠᱟᱹ ᱨᱮ ᱛᱟᱦᱮᱸ ᱠᱟᱱᱟ᱾ ᱦᱳᱭ᱾ ᱟᱫᱚ ᱯᱚᱛᱟᱢ ᱛᱩᱠᱟᱹ ᱨᱮ ᱡᱚᱠᱷᱚᱱ ᱛᱟᱦᱮᱸ ᱠᱟᱱᱟ, ᱟᱫᱚ ᱦᱟᱸᱜ ᱚᱠᱟᱨᱮ ᱧᱟᱢ ᱠᱮᱜᱼᱟ, ᱪᱤᱠᱟᱹᱛᱮ ᱧᱟᱢ ᱠᱮᱜᱼᱟ, ᱱᱚᱣᱟ ᱠᱟᱛᱷᱟ ᱟᱫᱚ ᱠᱚ ᱠᱩᱠᱞᱤ ᱠᱟᱱᱟ᱾ ᱦᱚᱸ᱾ ᱟᱫᱚ ᱫᱮᱵ ᱜᱚᱸᱥᱟᱭ ᱡᱚᱠᱷᱚᱱᱮ ᱪᱟᱞᱟᱜ ᱠᱟᱱᱟ, ᱟᱫᱚ ᱩᱱᱨᱮ ᱦᱟᱸᱜ ᱴᱷᱟᱹᱠᱩᱨ ᱫᱚ ᱦᱟᱸᱜ ᱢᱟᱱᱮ ᱱᱤᱛ ᱨᱮᱦᱚᱸ ᱯᱚᱛᱟᱢ ᱪᱮᱬᱮ ᱵᱚᱱ ᱧᱮᱞ ᱟᱠᱟᱫ ᱠᱚᱣᱟ, ᱞᱟᱴᱟ ᱨᱮᱦᱚᱸ ᱵᱟᱠᱚ ᱛᱩᱠᱟᱹᱭᱟ, ᱦᱚᱸ᱾ ᱟᱨ ᱠᱟᱛᱷᱟ ᱞᱟᱯᱷᱟᱝ ᱰᱟᱹᱨ ᱨᱮᱦᱚᱸ ᱵᱟᱠᱚ ᱛᱩᱠᱟᱹᱭᱟ᱾ ᱟᱪᱪᱷᱟ, ᱟᱪᱪᱷᱟ᱾ ᱟᱫᱚ ᱢᱮᱱᱮᱫ ᱫᱚ ᱱᱚᱝᱠᱟᱭ ᱵᱚᱛᱚᱨ ᱦᱚᱪᱚᱭᱮ ᱠᱟᱱᱟ ᱦᱟᱸᱜ, ᱚᱸᱰᱮ ᱰᱟᱦᱟᱨ ᱥᱮᱨᱮᱧ ᱚᱠᱟ ᱵᱚᱱ ᱟᱸᱡᱚᱢ ᱟᱠᱟᱫ ᱫᱚ᱾ ᱦᱚᱸ᱾ ᱱᱚᱝᱠᱟᱭ ᱵᱚᱛᱚᱨ ᱦᱚᱪᱚᱭᱮ ᱠᱟᱱᱟ, ᱮ ᱯᱚᱛᱟᱢ, ᱟᱨ ᱠᱟᱛᱷᱟ ᱚᱱᱟ ᱫᱟᱨᱮ ᱞᱟᱯᱷᱟᱝ ᱨᱮᱫᱚ ᱟᱞᱚᱢ ᱛᱩᱠᱟᱹᱭᱟ᱾ ᱢᱟᱱᱮ ᱫᱚ ᱫᱟᱨᱮ ᱞᱟᱯᱷᱟᱝ ᱨᱮ ᱡᱩᱫᱤ ᱛᱩᱠᱟᱹᱭᱟᱭ ᱦᱟᱸᱜ, ᱛᱟᱦᱚᱞᱮ ᱫᱷᱩᱵᱤ ᱜᱷᱟᱥ ᱢᱟ ᱵᱟᱭ ᱧᱟᱢ ᱫᱟᱲᱮᱭᱟᱜᱼᱟ᱾ ᱦᱚᱸ᱾ ᱟᱨ ᱯᱚᱛᱟᱢ ᱫᱚ ᱦᱟᱸᱜ ᱫᱷᱩᱵᱤ ᱜᱷᱟᱥ ᱛᱮᱜᱮ ᱠᱚ ᱛᱩᱠᱟᱹᱭᱟ᱾ ᱦᱚᱸ᱾ ᱟᱫᱚᱭ ᱢᱮᱛᱟᱭ ᱠᱟᱱᱟ, ᱦᱚᱨ ᱰᱷᱟᱞᱟ ᱨᱮ ᱯᱚᱛᱟᱢ ᱩᱥᱩᱞ ᱫᱟᱨᱮ ᱨᱮ, ᱟᱞᱚᱢ ᱛᱩᱠᱟᱹᱭᱟ ᱯᱚᱛᱟᱢ, ᱟᱞᱚᱢ ᱛᱩᱠᱟᱹᱭᱟ, ᱟᱞᱚᱢ ᱛᱩᱠᱟᱹᱭᱟ ᱯᱚᱛᱟᱢ ᱦᱚᱲ ᱛᱮ ᱨᱟᱹᱯᱩᱫᱟ᱾ ᱦᱚᱨ ᱫᱷᱟᱨᱮ ᱨᱮ ᱯᱚᱛᱟᱢ ᱩᱥᱩᱞ ᱫᱟᱨᱮ ᱨᱮ, ᱦᱚᱨ ᱫᱷᱟᱨᱮ ᱨᱮ ᱯᱚᱛᱟᱢ ᱩᱥᱩᱞ ᱫᱟᱨᱮ ᱨᱮ, ᱟᱞᱚᱢ ᱛᱩᱠᱟᱹᱭᱟ ᱯᱚᱛᱟᱢ, ᱟᱞᱚᱢ ᱛᱩᱠᱟᱹᱭᱟ, ᱟᱞᱚᱢ ᱛᱩᱠᱟᱹᱭᱟ ᱯᱚᱛᱟᱢ ᱦᱚᱲ ᱛᱮ ᱨᱟᱹᱯᱩᱫᱟ᱾ ᱟᱞᱚᱢ ᱛᱩᱠᱟᱹᱭᱟ ᱯᱚᱛᱟᱢ, ᱟᱞᱚᱢ ᱛᱩᱠᱟᱹᱭᱟ, ᱦᱚᱸ, ᱦᱚᱸ᱾ ᱞᱟᱯᱷᱟᱝ ᱰᱟᱹᱨ ᱨᱮᱦᱚᱸ ᱟᱞᱚᱢ ᱛᱩᱠᱟᱹᱭᱟ ᱟᱨ ᱞᱟᱴᱟ ᱜᱟᱡᱟᱲ ᱨᱮᱦᱚᱸ ᱟᱞᱚᱢ ᱛᱩᱠᱟᱹᱭᱟ᱾ ᱦᱚᱸ᱾ ᱟᱫᱚ ᱚᱱᱟ ᱠᱷᱟᱹᱛᱤᱨ ᱛᱮ ᱱᱮᱛᱟᱨ ᱫᱚ ᱦᱟᱸᱜ ᱯᱚᱛᱟᱢ ᱪᱮᱬᱮ ᱠᱚᱫᱚ ᱮᱠᱷᱮᱱ ᱥᱚᱫᱚᱨ ᱥᱟᱢᱟᱝ ᱜᱮᱠᱚ ᱛᱩᱠᱟᱹᱭᱟ ᱱᱤᱛ ᱨᱮ᱾ ᱦᱚᱸ, ᱦᱚᱸ᱾ ᱟᱫᱚ ᱚᱸᱰᱮᱱᱟᱜ ᱜᱮ ᱦᱟᱸᱜ ᱚᱱᱮ ᱡᱮ ᱫᱷᱩᱵᱤ ᱜᱷᱟᱥ ᱟᱹᱜᱩ ᱠᱟᱛᱮ ᱩᱱᱤ ᱫᱚᱭ ᱢᱟᱱᱮ ᱪᱟᱨᱟᱣ ᱞᱮᱫᱟᱭ᱾ ᱪᱟᱨᱟᱣ ᱞᱮᱫᱟᱭ᱾ ᱟᱫᱚ ᱚᱱᱟ ᱛᱮᱜᱮ ᱦᱟᱸᱜ ᱦᱟᱹᱨᱭᱟᱹᱲ ᱜᱮ ᱫᱷᱩᱵᱤ ᱜᱷᱟᱥ ᱱᱤᱛᱚᱜ ᱫᱷᱟᱹᱨᱤᱡ ᱫᱚ ᱫᱷᱟᱹᱨᱛᱤ ᱨᱮᱫᱚ ᱢᱮᱱᱟᱜ ᱟᱠᱟᱫ ᱜᱮᱭᱟ᱾ ᱦᱚᱸ, ᱦᱚᱸ, ᱦᱚᱸ᱾ ᱟᱫᱚ ᱱᱚᱝᱠᱟ ᱠᱚ ᱨᱚᱯᱚᱲ ᱵᱟᱲᱟ ᱜᱚᱫ ᱮᱱᱟ᱾ ᱟᱫᱚ ᱱᱚᱝᱠᱟ ᱡᱚᱠᱷᱚᱱ ᱠᱚ ᱨᱚᱯᱚᱲ ᱮᱱᱟ, ᱤᱱᱟᱹᱜ ᱛᱮᱜᱮ ᱱᱩᱠᱩ ᱫᱚᱠᱚ ᱦᱟᱨᱟ ᱵᱩᱨᱩ ᱜᱚᱫ ᱟᱠᱟᱱᱟ᱾ ᱦᱚᱸ, ᱦᱚᱸ, ᱱᱩᱠᱩ ᱮᱭᱟᱭ ᱠᱚᱲᱟ, ᱮᱭᱟᱭ ᱠᱩᱲᱤ᱾ ᱦᱳᱭ᱾ ᱟᱫᱚ ᱱᱩᱠᱩ ᱡᱚᱠᱷᱚᱱ ᱠᱚ ᱮᱭᱟᱭ ᱠᱩᱲᱤ, ᱮᱭᱟᱭ ᱠᱚᱲᱟ ᱡᱚᱠᱷᱚᱱ ᱠᱚ ᱦᱟᱨᱟ ᱵᱩᱨᱩ ᱜᱚᱫ ᱟᱠᱟᱱᱟ, ᱦᱚᱸ᱾ ᱟᱫᱚ ᱱᱩᱠᱩ ᱫᱚ ᱦᱟᱸᱜ ᱢᱮᱛᱟ ᱠᱚ ᱠᱟᱱᱟ, "ᱮ ᱵᱤᱴᱤ, ᱟᱨ ᱠᱟᱛᱷᱟ ᱛᱤᱱᱟᱹᱜ ᱱᱚᱝᱠᱟ ᱫᱚ ᱫᱤᱱᱤᱧ ᱫᱩᱯᱷᱟᱹ ᱟᱹᱜᱩᱭᱟ, ᱦᱚᱸ᱾ ᱟᱨ ᱟᱯᱮ ᱦᱚᱸ ᱵᱤᱨ ᱥᱮᱫ ᱪᱟᱞᱟᱜ ᱯᱮᱥᱮ, ᱟᱲᱟᱜ ᱥᱤᱫ ᱠᱚ, ᱠᱤᱫᱩᱵ ᱟᱲᱟᱜ, ᱢᱟᱴᱷᱟ ᱟᱲᱟᱜ ᱠᱚ ᱥᱤᱫ ᱟᱹᱜᱩᱭ ᱯᱮ᱾" ᱦᱳᱭ, ᱯᱤᱞᱪᱩ ᱟᱭᱳ ᱫᱚ ᱠᱩᱲᱤ ᱠᱟᱱᱟ᱾ ᱦᱳᱭ, ᱦᱳᱭ, ᱦᱚᱸ, ᱦᱚᱸ᱾ ᱦᱳᱭ᱾ ᱟᱫᱚ ᱱᱩᱠᱩ ᱵᱮᱴᱟ ᱛᱟᱠᱚ ᱦᱚᱸ ᱢᱮᱛᱟ ᱠᱚ ᱠᱟᱱᱟ, "ᱮᱭᱟ, ᱟᱨ ᱪᱟᱞᱟᱜ ᱯᱮᱥᱮ ᱟᱯᱮ ᱦᱚᱸ, ᱥᱤᱧ ᱵᱤᱨ ᱢᱟᱱ ᱵᱤᱨ ᱥᱮᱸᱫᱽᱨᱟ ᱠᱚ ᱥᱮᱫ ᱪᱟᱞᱟᱜ ᱯᱮᱥᱮ, ᱦᱚᱸ᱾ ᱟᱨ ᱠᱟᱛᱷᱟ ᱱᱚᱝᱠᱟ ᱫᱚ ᱫᱤᱱᱟᱹᱢ ᱮᱠᱞᱟ ᱛᱮᱫᱚ ᱛᱤᱱᱟᱹᱜ ᱤᱧ ᱡᱚᱢ ᱦᱚᱪᱚ ᱯᱮᱭᱟ?" ᱦᱚᱸ, ᱦᱚᱸ᱾ ᱟᱫᱚ ᱥᱮᱸᱫᱽᱨᱟ ᱠᱟᱨᱠᱟ ᱢᱟᱠᱚ ᱪᱟᱞᱟᱜ ᱠᱟᱱ ᱜᱮ᱾ ᱟᱫᱚ ᱥᱮᱸᱫᱽᱨᱟ ᱠᱟᱨᱠᱟ ᱠᱚ ᱪᱟᱞᱟᱜ ᱠᱟᱱ ᱠᱷᱟᱱ, ᱥᱮᱸᱫᱽᱨᱟ ᱠᱟᱨᱠᱟ ᱡᱚᱠᱷᱚᱱ ᱠᱚ ᱪᱟᱞᱟᱣ ᱞᱮᱱᱟ, ᱟᱫᱚ ᱵᱮᱴᱟ ᱛᱟᱠᱚ ᱫᱚ ᱮᱠᱷᱮᱱ ᱪᱤᱞᱤ ᱦᱚᱸ ᱵᱟᱠᱚ ᱧᱟᱢ ᱟᱠᱟᱫ ᱠᱚᱣᱟ᱾ ᱪᱤᱞᱤ ᱦᱚᱸ ᱵᱟᱠᱚ ᱧᱟᱢ ᱟᱠᱟᱫ ᱠᱚᱣᱟ᱾ ᱦᱚᱸ᱾ ᱟᱫᱚ ᱵᱤᱴᱤ ᱛᱟᱠᱚ ᱫᱚ ᱠᱤᱫᱩᱵ ᱟᱲᱟᱜ, ᱢᱟᱴᱷᱟ ᱟᱲᱟᱜ, ᱥᱟᱦᱟᱱ ᱠᱚ, ᱥᱟᱠᱟᱢ ᱠᱚ, ᱱᱚᱣᱟ ᱠᱚ ᱡᱷᱚᱛᱚᱣᱟᱜ ᱜᱮᱠᱚ ᱟᱹᱜᱩ ᱟᱠᱟᱫ ᱜᱮᱭᱟ᱾ ᱦᱚᱸ᱾ ᱟᱫᱚ ᱞᱟᱹᱭ, "ᱧᱮᱞ ᱠᱚ ᱦᱟᱲᱟᱢ, ᱟᱢᱨᱮᱱ ᱫᱚ ᱠᱟᱛᱷᱟ ᱯᱟᱹᱲᱦᱟᱹ ᱜᱮᱭᱟ ᱠᱚ, ᱵᱮᱴᱟ ᱛᱟᱠᱚ ᱫᱚ ᱪᱮᱫ ᱦᱚᱸ ᱵᱟᱝ ᱠᱚ ᱟᱹᱜᱩ ᱟᱠᱟᱫᱼᱟ᱾ ᱟᱨ ᱵᱤᱴᱤ ᱛᱟᱠᱚ ᱫᱚ ᱠᱤᱫᱩᱵ ᱟᱲᱟᱜ, ᱢᱟᱴᱷᱟ ᱟᱲᱟᱜ ᱥᱟᱱᱟᱢᱟᱜ ᱠᱚ ᱥᱤᱫ ᱟᱹᱜᱩ ᱟᱠᱟᱫᱼᱟ᱾ ᱦᱚᱸ᱾ ᱥᱟᱱᱟᱢᱟᱜ ᱠᱚ ᱥᱤᱫ ᱟᱹᱜᱩ ᱟᱠᱟᱫᱼᱟ᱾" ᱟᱫᱚ ᱤᱱᱟᱹ ᱛᱮᱜᱮ ᱤᱠᱷᱟᱹᱱ ᱥᱮᱸᱫᱽᱨᱟ ᱠᱟᱨᱠᱟ ᱪᱟᱞᱟᱜ ᱨᱮᱫᱚ, ᱱᱮᱛᱟᱨ ᱫᱚ ᱵᱟᱠᱚ ᱵᱟᱲᱟᱭᱟ᱾ ᱦᱚᱸ᱾ ᱯᱟᱹᱦᱤᱞ ᱫᱚ ᱦᱟᱺᱰᱤ ᱠᱚ ᱫᱚᱦᱚ ᱠᱮᱭᱟ᱾ ᱦᱟᱺᱰᱤ ᱠᱚ ᱫᱚᱦᱚ ᱠᱮᱭᱟ᱾ ᱟᱫᱚ ᱵᱮᱴᱟ ᱛᱟᱠᱚ ᱡᱚᱠᱷᱚᱱ ᱥᱮᱸᱫᱽᱨᱟ ᱠᱚ ᱪᱟᱞᱟᱣ ᱠᱟᱱᱟ, ᱪᱮᱫ ᱠᱚ ᱪᱤᱠᱟᱹ ᱠᱟᱱᱟ? ᱢᱮᱱᱮᱫ ᱫᱚ ᱦᱟᱺᱰᱤ ᱠᱤᱱ ᱫᱚᱦᱚ ᱟᱠᱟᱫᱟ᱾ ᱦᱚᱸ᱾ ᱟᱫᱚ ᱢᱤᱫ ᱯᱷᱩᱲᱩᱜ, ᱵᱟᱨ ᱯᱷᱩᱲᱩᱜ, ᱯᱮ ᱯᱷᱩᱲᱩᱜ ᱱᱩᱠᱤᱱ ᱫᱚᱠᱤᱱ ᱧᱩ ᱠᱟᱣᱱᱟ᱾ ᱦᱚᱸ᱾ ᱟᱫᱚ ᱱᱩᱠᱤᱱ ᱫᱚ ᱛᱟᱯᱟᱢ ᱠᱤᱱ ᱮᱦᱚᱵ ᱠᱟᱫᱟ᱾ ᱵᱟᱥ᱾ ᱵᱮᱴᱟ ᱛᱟᱠᱚ ᱫᱚ ᱯᱟᱹᱲᱦᱟᱹ ᱜᱮᱭᱟ ᱠᱚ, ᱵᱮᱴᱟ ᱛᱟᱠᱚ ᱫᱚ ᱵᱟᱹᱧ ᱦᱟᱛᱟᱣ ᱠᱚᱣᱟ, ᱦᱚᱸ᱾ ᱟᱨ ᱠᱟᱛᱷᱟ ᱵᱤᱴᱤ ᱛᱟᱠᱚ ᱫᱚ ᱤᱧᱤᱧ ᱦᱟᱛᱟᱣ ᱠᱚᱣᱟ᱾ ᱦᱚᱸ᱾ ᱟᱫᱚ ᱱᱚᱜᱼᱚᱭ ᱡᱮ ᱠᱚ ᱠᱷᱟᱹᱯᱟᱹᱨᱤᱭᱮᱱᱟ, ᱦᱚᱸ᱾ ᱟᱫᱚ ᱱᱚᱰᱮ ᱠᱷᱟᱹᱯᱟᱹᱨᱤ, ᱱᱚᱝᱠᱟ ᱠᱤᱱ ᱠᱷᱟᱹᱯᱟᱹᱨᱤᱭᱮᱱ ᱫᱚ, ᱟᱫᱚ ᱦᱟᱸᱜ ᱠᱤᱱ ᱵᱤᱵᱟᱹᱫᱚᱜ ᱞᱟᱜᱟᱜ᱾ ᱵᱤᱵᱟᱹᱫᱚᱜ ᱞᱟᱜᱟᱜ᱾ ᱟᱫᱚ ᱡᱚᱠᱷᱚᱱ ᱜᱮᱠᱤᱱ ᱵᱤᱵᱟᱹᱫᱚᱜ ᱞᱟᱜᱟᱜ, ᱦᱚᱸ᱾ ᱟᱨ ᱜᱤᱫᱟᱹᱨ ᱫᱚᱠᱤᱱ ᱦᱟᱹᱴᱤᱧ ᱟᱠᱟᱫ ᱠᱚᱣᱟ᱾ ᱦᱚᱸ᱾ ᱟᱫᱚ ᱜᱤᱫᱟᱹᱨ ᱡᱚᱠᱷᱚᱱ ᱠᱤᱱ ᱦᱟᱹᱴᱤᱧ ᱟᱠᱟᱫ ᱠᱚᱣᱟ, ᱤᱱᱟᱹ ᱫᱚ ᱦᱟᱸᱜ ᱚᱠᱚᱭ ᱵᱟᱝᱟ ᱞᱤᱴᱟᱹ ᱠᱤᱱ ᱩᱭᱦᱟᱹᱨ ᱠᱮᱫᱮᱭᱟ᱾ ᱟᱪᱪᱷᱟ᱾ ᱟᱫᱚ ᱞᱤᱴᱟᱹ ᱠᱤᱱ ᱩᱭᱦᱟᱹᱨ ᱠᱮᱫᱮ ᱠᱷᱟᱱ, ᱞᱤᱴᱟᱹ ᱠᱤᱱ ᱦᱚᱦᱚᱣᱟᱫᱮᱭᱟ᱾ ᱞᱤᱴᱟᱹ ᱰᱤᱵᱷᱳᱨᱥ ᱮ ᱮᱢᱟ ᱠᱤᱱᱟ᱾ ᱞᱤᱴᱟᱹ, ᱦᱚᱸ᱾ ᱟᱫᱚ ᱞᱤᱴᱟᱹ ᱡᱚᱠᱷᱚᱱ ᱠᱤᱱ ᱦᱚᱦᱚᱣᱟᱫᱮᱭᱟ, ᱦᱚᱸ᱾ ᱞᱤᱴᱟᱹ ᱠᱤᱱ ᱢᱮᱛᱟᱭ ᱠᱟᱱᱟ, "ᱪᱮᱫ ᱠᱷᱟᱹᱛᱤᱨ ᱵᱤᱱ ᱦᱚᱦᱚᱣᱟᱫᱤᱧᱟ? ᱟᱨ ᱢᱟ ᱠᱟᱛᱷᱟ ᱞᱟᱹᱭ ᱵᱤᱱ᱾" ᱦᱚᱸ, ᱦᱚᱸ᱾ ᱟᱫᱚ ᱞᱟᱹᱭ, "ᱟᱹᱞᱤᱧ ᱫᱚ ᱱᱚᱜᱼᱚ ᱱᱚᱝᱠᱟ ᱠᱟᱛᱷᱟ ᱞᱤᱧ ᱵᱷᱮᱜᱟᱨᱚᱜ ᱞᱟᱹᱜᱤᱫᱚᱜ ᱠᱟᱱᱟ᱾" ᱟᱪᱪᱷᱟ᱾ ᱟᱨ ᱪᱮᱫ ᱠᱟᱹᱢᱤ ᱵᱷᱮᱜᱟᱨᱚᱜ ᱞᱟᱜᱟᱫ? ᱵᱟᱝᱟ, ᱟᱡ ᱫᱚ ᱵᱤᱴᱤ ᱛᱟᱠᱚᱭ ᱦᱟᱛᱟᱣ ᱠᱚᱣᱟ, ᱟᱨ ᱤᱧ ᱫᱚ ᱵᱮᱴᱟ ᱛᱟᱠᱚᱧ ᱦᱟᱛᱟᱣ ᱠᱚᱣᱟ᱾ ᱦᱚᱸ, ᱦᱚᱸ᱾ ᱟᱫᱚ ᱞᱟᱹᱭ, "ᱟᱹᱵᱤᱱ ᱡᱚᱠᱷᱚᱱ ᱵᱤᱱ ᱜᱚᱴᱟ ᱩᱛᱟᱹᱨ ᱜᱚᱫ ᱟᱠᱟᱫ, ᱤᱧ ᱫᱚ ᱱᱚᱰᱮ ᱫᱚ ᱪᱮᱫ ᱤᱧ ᱪᱤᱠᱟᱹᱭᱟ?" ᱦᱚᱸ, ᱦᱚᱸ᱾ ᱛᱟᱦᱞᱮ ᱢᱟ, ᱛᱮᱦᱮᱧ ᱠᱷᱚᱱ ᱫᱚ ᱵᱷᱮᱜᱟᱨ ᱨᱮᱜᱮ ᱛᱟᱦᱮᱱ ᱵᱤᱱ᱾ ᱵᱷᱮᱜᱟᱨ ᱨᱮᱜᱮ ᱛᱟᱦᱮᱱ ᱵᱤᱱ᱾ ᱦᱳᱭ᱾ ᱢᱟ ᱵᱟᱲᱮ ᱦᱟᱲᱟᱢ ᱵᱩᱲᱦᱤ ᱵᱤᱫᱟᱹᱞ ᱨᱮ ᱵᱟᱯᱟᱠ ᱠᱚᱜ ᱵᱤᱱ᱾ ᱵᱟᱯᱟᱠ ᱠᱚᱜ ᱵᱤᱱ᱾ ᱦᱚᱸ᱾ ᱟᱫᱚ ᱱᱤᱛ ᱨᱮ ᱠᱷᱟᱱ ᱱᱚᱣᱟ ᱫᱚ ᱢᱮᱱᱟᱜ ᱜᱮᱭᱟ᱾ ᱦᱮᱸ᱾ ᱨᱚᱱᱮ ᱵᱚᱱᱮ ᱨᱟᱦᱤ ᱰᱟᱹᱰᱤ ᱪᱮᱛᱟᱱ ᱛᱮ, ᱢᱟᱱᱮ, ᱵᱟᱹᱦᱩ ᱵᱤᱴᱤ ᱛᱟᱠᱚ ᱵᱚᱱ ᱟᱹᱜᱩ ᱠᱚᱣᱟ᱾ ᱦᱮᱸ᱾ ᱟᱫᱚ ᱢᱩᱪᱟᱹᱫ ᱵᱤᱫᱟᱹᱭ ᱨᱮ ᱠᱷᱟᱱ ᱦᱟᱲᱟᱢ ᱢᱤᱫ ᱥᱮᱫ ᱨᱮ, ᱵᱟᱵᱟ ᱢᱤᱫ ᱥᱮᱫ ᱨᱮ, ᱟᱭᱳ ᱢᱤᱫ ᱥᱮᱫ ᱨᱮ᱾ ᱦᱮᱸ᱾ ᱵᱟᱵᱟ ᱪᱮᱫ ᱮ ᱡᱚᱢᱮᱜᱼᱟ, ᱟᱭᱳ ᱵᱟᱭ ᱵᱟᱲᱟᱭᱟ᱾ ᱦᱮᱸ᱾ ᱟᱭᱳ ᱪᱮᱫ ᱮ ᱡᱚᱢᱮᱜᱼᱟ, ᱵᱟᱵᱟ ᱵᱟᱭ ᱵᱟᱲᱟᱭᱟ᱾ ᱦᱮᱸ᱾ ᱱᱤᱛᱚᱜ ᱫᱚ ᱢᱟᱱᱮ ᱚᱱᱟ ᱯᱟᱹᱦᱤᱞᱟᱜ ᱠᱟᱛᱷᱟ ᱜᱮ ᱱᱤᱛ ᱨᱮᱦᱚᱸ ᱢᱮᱱᱟᱜᱼᱟ᱾ ᱦᱳᱭ, ᱦᱳᱭ᱾ ᱚᱱᱟ ᱛᱮᱜᱮ ᱠᱚ ᱞᱟᱹᱭ ᱟᱠᱟᱫ, "ᱚᱲᱟᱜ ᱠᱮᱜᱼᱟ ᱞᱟᱝ ᱞᱟᱝ, ᱫᱩᱣᱟᱹᱨ ᱠᱮᱜᱼᱟ ᱞᱟᱝ ᱞᱟᱝ, ᱛᱟᱭᱱᱚᱢ ᱛᱮ ᱠᱩᱰᱟᱹᱢ ᱫᱷᱟᱨᱮ ᱨᱮ ᱟᱞᱟᱝ ᱫᱚ ᱢᱮᱱᱟᱜ ᱞᱟᱝ᱾" ᱦᱳᱭ, ᱱᱚᱣᱟ ᱴᱷᱤᱠ ᱜᱮ ᱞᱟᱹᱭ ᱟᱠᱟᱫ ᱜᱮᱭᱟ᱾